ᱠᱷᱚ ᱱᱤᱭᱩᱡᱽ ᱡᱟᱦᱟᱸᱭ ᱠᱚ ᱫᱷᱚᱢᱠᱟᱣᱮᱫ ᱠᱤᱱ ᱛᱟᱦᱮᱱ, ᱰᱮᱠᱮᱨ ᱞᱮ ᱴᱩᱴᱤ ᱵᱤᱱᱟ, ᱛᱮᱦᱮᱧ ᱩᱱᱤ ᱡᱟᱦᱟᱸᱭ ᱢᱮᱱᱮᱫ ᱛᱟᱦᱮᱱ ᱰᱮᱠᱮᱨ ᱮ ᱴᱩᱴᱤ, ᱩᱱᱤ ᱞᱮ ᱴᱷᱤᱠᱟᱹ ᱟᱠᱟᱫᱮᱭᱟ᱾ ᱛᱮᱦᱮᱧ ᱱᱚᱣᱟ ᱞᱮ ᱢᱮᱱ ᱦᱚᱴᱚ ᱠᱟᱜ ᱠᱟᱱᱟᱞᱤᱧ, ᱠᱟᱱᱴᱟᱵᱚᱱᱤ, ᱰᱟᱸᱰᱵᱳᱥ ᱟᱨ ᱤᱪᱟᱹᱜ ᱜᱷᱩᱴᱩ ᱟᱹᱛᱩ ᱦᱚᱲ ᱛᱮ ᱟᱡ ᱦᱚᱸ ᱚᱠᱟ ᱨᱮᱞᱮ ᱴᱩᱴᱤᱭᱟ, ᱚᱱᱟ ᱡᱟᱭᱜᱟ ᱱᱟᱦᱟᱜ ᱟᱞᱮ ᱦᱚᱸᱞᱮ ᱵᱟᱲᱟᱭ ᱜᱮᱭᱟ᱾ ᱟᱯᱮ ᱡᱟᱦᱟᱸ ᱜᱩᱱᱰᱟ ᱯᱮ ᱥᱟᱡᱟᱜ ᱠᱟᱱᱟ, ᱟᱯᱮ ᱥᱟᱢᱵᱲᱟᱜ ᱯᱮ᱾ ᱚᱲᱟᱜ ᱵᱚᱞᱚ ᱵᱚᱞᱚ ᱠᱟᱛᱮ ᱢᱤᱫᱴᱟᱝ ᱢᱤᱫᱴᱟᱝ ᱛᱮᱞᱮ ᱴᱷᱚᱠᱟᱣ ᱯᱮᱭᱟ ᱱᱟᱦᱟᱜ᱾ ᱤᱱᱟᱹᱜ ᱴᱷᱤᱠᱟᱹ ᱠᱟᱜ ᱯᱮ, ᱟᱹᱫᱤᱵᱟᱹᱥᱤ ᱨᱤᱯᱳᱨᱴᱟᱨ ᱪᱮᱛᱟᱱ ᱛᱮ ᱫᱷᱚᱢᱚᱠ ᱟᱞᱚ ᱯᱮ ᱮᱢᱟ᱾ ᱱᱤᱭᱟᱹ ᱜᱮ ᱟᱹᱞᱤᱧᱟᱜ ᱞᱟᱥᱴ ᱰᱤᱥᱤᱥᱚᱱ᱾ ᱪᱟᱦᱮ ᱟᱯᱮ ᱪᱤᱱᱦᱟᱹᱯ ᱠᱚᱯᱮ ᱦᱩᱭᱮᱱ ᱟᱨ ᱵᱟᱝ ᱪᱤᱱᱦᱟᱹᱯ ᱠᱚᱯᱮ ᱦᱩᱭᱮᱱ, ᱱᱚᱣᱟ ᱵᱷᱤᱰᱤᱭᱳ ᱢᱟᱫᱽᱫᱷᱚᱢ ᱛᱮ ᱡᱩᱫᱤ ᱟᱯᱮ ᱯᱮ ᱧᱮᱞᱮᱜᱼᱟ, ᱟᱨ ᱥᱟᱢᱵᱲᱟᱜ ᱯᱮ᱾ ᱟᱨ ᱡᱩᱫᱤ ᱟᱨᱦᱚᱸ ᱡᱟᱹᱥᱛᱤ ᱜᱩᱱᱰᱟᱜᱤᱨᱤ ᱯᱮ ᱫᱮᱠᱷᱟᱣᱮᱜᱼᱟ, ᱟᱹᱞᱤᱧ ᱴᱷᱮᱱ ᱦᱚᱸ ᱯᱮ ᱥᱮᱱ ᱫᱟᱲᱮᱭᱟᱜᱼᱟ᱾ ᱤᱱᱟᱹ ᱯᱚᱨᱮ ᱢᱟᱲᱟᱝ ᱥᱮᱫ ᱠᱟᱹᱢᱤ ᱦᱚᱨᱟ ᱯᱮ ᱧᱮᱞ ᱫᱟᱲᱮᱭᱟᱜᱼᱟ ᱱᱟᱦᱟᱜ᱾ ᱫᱟᱥᱱᱟᱛᱷ ᱥᱚᱨᱮᱱᱮ ᱞᱟᱹᱭᱮᱜᱼᱟ, ᱢᱟᱥᱟ ᱟᱨᱢᱤ ᱵᱟᱵᱚᱱ ᱜᱷᱟᱴᱤ ᱯᱨᱮᱥᱤᱰᱮᱱᱴ᱾ ᱥᱟᱱᱟᱢ ᱠᱚ ᱡᱚᱦᱟᱨ, ᱤᱧ ᱦᱟᱸᱜ ᱥᱟᱝᱠᱷᱚ ᱦᱟᱸᱥᱫᱟ ᱟᱨ ᱤᱧ ᱥᱟᱶ ᱨᱮ ᱢᱮᱱᱟᱜ ᱠᱤᱱᱟ ᱵᱤᱡᱮᱛᱟᱲᱟ ᱵᱞᱚᱠ, ᱢᱟᱱᱮ ᱵᱤᱡᱮᱛᱟᱲᱟ ᱟᱹᱛᱩ ᱨᱮᱱ ᱢᱟᱹᱡᱷᱤ ᱜᱚᱢᱠᱮ, ᱵᱤᱡᱮᱛᱟᱲᱟ ᱟᱹᱛᱩ ᱨᱮᱱ ᱢᱟᱹᱡᱷᱤ ᱜᱚᱢᱠᱮ᱾ ᱩᱱᱠᱤᱱ ᱵᱚᱱ ᱠᱩᱞᱤ ᱠᱤᱱᱟ ᱨᱩᱱᱴᱟ ᱵᱤᱥᱚᱭ ᱛᱮ ᱛᱮᱦᱮᱧ ᱡᱟᱦᱟᱸ ᱨᱟᱸᱜᱟᱣ ᱨᱮᱞᱤ ᱦᱩᱭ ᱟᱠᱟᱱᱟ, ᱚᱱᱟ ᱤᱫᱤ ᱛᱮ ᱵᱟᱨ ᱯᱚᱫ ᱠᱤᱱ ᱞᱟᱹᱭ ᱥᱚᱫᱚᱨ ᱟᱵᱚᱱᱟ᱾ ᱡᱚᱦᱟᱨ ᱜᱮ ᱥᱟᱱᱟᱢ ᱠᱚ᱾ ᱟᱹᱞᱤᱧ ᱫᱚ ᱵᱤᱡᱮᱛᱟᱲᱟ ᱢᱟᱹᱡᱷᱤ ᱦᱚᱯᱚᱱ ᱱᱟᱭᱠᱮ ᱵᱟᱵᱟ ᱦᱚᱸ ᱠᱟᱱᱟᱞᱤᱧ, ᱥᱟᱶᱛᱮ ᱟᱵᱚ ᱵᱤᱡᱮᱛᱟᱲᱟ ᱪᱟᱸᱜᱟ ᱥᱮᱢᱞᱮᱫ ᱨᱤᱱᱤᱡ ᱥᱩᱛᱨᱮᱛ ᱜᱚᱢᱠᱮ ᱦᱚᱸ᱾ ᱟᱪᱪᱷᱟ ᱜᱚᱢᱠᱮ, ᱟᱹᱵᱤᱱ ᱱᱚᱣᱟ ᱨᱟᱸᱜᱟᱣ ᱨᱮᱞᱤ ᱛᱮᱦᱮᱧ ᱡᱟᱦᱟᱸ ᱞᱮᱠᱟ ᱟᱵᱚ ᱦᱟᱸᱜ ᱵᱚᱱ ᱤᱭᱟᱹ ᱦᱚᱪᱚᱭᱮᱫᱼᱟ, ᱛᱚ ᱱᱚᱣᱟ ᱤᱫᱤ ᱠᱟᱛᱮ ᱪᱮᱫ ᱞᱮᱠᱟ ᱟᱹᱫᱤᱵᱟᱹᱥᱤ ᱪᱮᱛᱟᱱ ᱨᱮ ᱪᱮᱫ ᱯᱨᱚᱵᱷᱟᱵᱽ ᱯᱟᱲᱟᱜᱼᱟ, ᱟᱨ ᱡᱟᱦᱟᱸ ᱱᱚᱣᱟ ᱨᱟᱸᱜᱟᱣ ᱨᱮᱞᱤ ᱟᱵᱚ ᱨᱩᱠᱟᱹ ᱞᱟᱹᱜᱤᱫ ᱵᱚᱱ ᱪᱮᱥᱴᱟ ᱟᱠᱟᱫᱼᱟ, ᱚᱱᱟ ᱤᱫᱤ ᱛᱮ ᱱᱟᱥᱮᱱᱟᱜ ᱞᱟᱹᱭ ᱨᱚᱲ᱾ ᱫᱩᱠ ᱵᱩᱡᱷᱟᱹᱣᱟ ᱵᱚᱭᱦᱟ ᱠᱚ, ᱛᱮᱦᱮᱧ ᱡᱟᱦᱟᱸ ᱱᱚᱣᱟ ᱨᱟᱸᱜᱟᱣ ᱨᱮᱞᱤ ᱧᱮᱞᱛᱮ ᱟᱹᱞᱤᱧ ᱟᱹᱫᱤᱵᱟᱹᱥᱤ ᱵᱚ ᱡᱩᱢᱤᱫ ᱜᱮᱭᱟ ᱢᱮᱱᱛᱮ, ᱠᱤᱱᱛᱩ ᱱᱚᱰᱮ ᱠᱷᱚᱱ ᱵᱟᱲᱟᱭᱚᱜ ᱠᱟᱱᱟ ᱟᱵᱚᱣᱟᱜ ᱱᱮᱛᱨᱩᱛᱛᱚ ᱨᱮ ᱚᱵᱷᱟᱵᱽ ᱦᱩᱭᱩᱜ ᱠᱟᱱᱟ, ᱟᱵᱚ ᱮᱴᱟᱜ ᱥᱮᱫ ᱵᱚ ᱪᱟᱞᱟᱣ ᱟᱠᱟᱱᱟ, ᱚᱱᱟ ᱦᱤᱥᱟᱹᱵ ᱛᱮ ᱟᱵᱚ ᱴᱷᱤᱠ ᱥᱚᱢᱚᱭ ᱨᱮ ᱵᱟᱵᱚ ᱢᱤᱫ ᱦᱚᱪᱚ ᱫᱟᱲᱮᱭᱟᱵᱚᱱ ᱠᱟᱱᱟ᱾ ᱛᱚᱵᱮ ᱛᱮᱦᱮᱧ ᱤᱧᱤᱧ ᱵᱩᱡᱷᱟᱹᱣ ᱟᱨ ᱟᱹᱭᱠᱟᱹᱣ ᱫᱟᱲᱮᱭᱟᱜ ᱠᱟᱱᱟ, ᱛᱮᱦᱮᱧ ᱢᱟᱹᱡᱷᱤ ᱯᱟᱨᱜᱟᱱᱟ ᱠᱚᱣᱟᱜ ᱦᱚᱦᱚᱛᱮ ᱟᱵᱚ ᱥᱟᱱᱟᱢ ᱟᱹᱫᱤᱵᱟᱹᱥᱤ ᱡᱩᱫᱤ ᱢᱤᱫ ᱴᱷᱮᱱ ᱵᱚᱱ ᱛᱟᱦᱮᱱ ᱠᱟᱱᱟ, ᱮᱱᱠᱷᱟᱱ ᱦᱤᱡᱩᱜ ᱠᱟᱱ ᱫᱤᱱ ᱨᱮ ᱟᱵᱚ ᱡᱟᱦᱟᱸ ᱞᱮᱠᱟᱱᱟᱜ ᱮᱴᱠᱮᱴᱚᱬᱮ ᱜᱮ ᱱᱚᱣᱟ ᱵᱷᱚᱸᱡᱽ ᱫᱤᱥᱚᱢ ᱨᱮᱫᱚ ᱵᱚ ᱟᱴᱠᱟᱣ ᱫᱚᱦᱚᱭᱟ ᱢᱮᱱᱛᱮ ᱟᱹᱞᱤᱧᱟᱜ ᱟᱹᱫᱤᱵᱟᱹᱥᱤ ᱪᱮᱛᱟᱱ ᱨᱮ ᱯᱩᱨᱟᱹ ᱫᱨᱤᱲᱦᱚ ᱥᱚᱦᱚᱛᱚ ᱢᱟᱱᱮ ᱯᱟᱹᱛᱭᱟᱹᱣ ᱛᱟᱦᱮᱱ ᱠᱟᱱᱟ᱾ ᱟᱪᱪᱷᱟ, ᱟᱵᱚ ᱡᱟᱦᱟᱸ ᱚᱛ ᱦᱟᱥᱟ ᱠᱚ ᱮᱲᱮᱭᱮᱫ ᱵᱚᱱᱟ, ᱚᱱᱟ ᱤᱫᱤ ᱠᱟᱛᱮ ᱟᱹᱫᱤᱵᱟᱹᱥᱤ ᱟᱵᱚ ᱡᱟᱦᱟᱸ ᱢᱮᱱᱟᱜ ᱠᱚᱣᱟ, ᱰᱟᱸᱰᱵᱩᱥ ᱦᱩᱭᱮᱱᱟ, ᱠᱟᱱᱴᱟᱵᱚᱱᱤ ᱦᱩᱭᱮᱱᱟ, ᱟᱨ ᱵᱟᱝ ᱤᱱᱟᱹ ᱥᱩᱨ ᱨᱮ ᱡᱟᱦᱟᱸ ᱛᱤᱱᱟᱹᱜ ᱜᱮ ᱟᱹᱛᱩ ᱠᱚ ᱢᱮᱱᱟᱜᱼᱟ, ᱩᱱᱠᱩᱣᱟᱜ ᱯᱚᱫᱚᱠᱷᱮᱯ ᱦᱟᱸᱜ ᱱᱮᱠᱥᱴ ᱪᱮᱫ ᱦᱩᱭᱩᱜᱼᱟ? ᱩᱱᱠᱩᱣᱟᱜ ᱯᱚᱫᱚᱠᱷᱮᱯ ᱫᱚ ᱱᱚᱣᱟ ᱦᱩᱭᱩᱜᱼᱟ, ᱩᱱᱠᱩ ᱟᱠᱚ ᱟᱠᱚ ᱵᱷᱤᱛᱨᱤ ᱨᱮ ᱟᱞᱚ ᱠᱚ ᱦᱟᱱᱛᱮ ᱱᱟᱛᱮᱜ ᱢᱟ, ᱟᱵᱚ ᱥᱟᱱᱟᱢ ᱠᱚ ᱱᱚᱣᱟ ᱢᱚᱭᱩᱨᱵᱷᱚᱸᱡᱽ ᱨᱮᱱ ᱟᱹᱫᱤᱵᱟᱹᱥᱤ ᱩᱱᱠᱩ ᱜᱚᱲᱚ ᱥᱚᱯᱚᱦᱚᱫ ᱨᱮ ᱢᱮᱱᱟᱜ ᱵᱚᱱᱟ᱾ ᱩᱱᱠᱩ ᱡᱩᱫᱤ ᱠᱚ ᱞᱟᱜᱟ ᱞᱮᱠᱚ ᱠᱷᱟᱱ ᱦᱤᱡᱩᱜ ᱠᱟᱱ ᱫᱤᱱ ᱨᱮ ᱟᱵᱚ ᱦᱚᱸᱠᱚ ᱞᱟᱜᱟ ᱵᱚᱱᱟ, ᱱᱚᱣᱟ ᱫᱚ ᱟᱨ ᱚᱠᱚᱭ ᱦᱚᱸ ᱵᱟᱭ ᱚᱴᱠᱟᱣ ᱫᱟᱲᱮᱭᱟᱜᱼᱟ᱾ ᱚᱱᱟ ᱦᱤᱥᱟᱹᱵ ᱛᱮ ᱚᱱᱟ ᱢᱟᱲᱟᱝ ᱨᱮᱜᱮ ᱟᱵᱚ ᱵᱚ ᱫᱟᱵᱚᱱᱟ, ᱮᱱᱠᱷᱟᱱ ᱫᱚ ᱟᱠᱚᱣᱟᱜ ᱥᱚᱨᱠᱟᱨᱟᱜ ᱪᱮᱛᱱᱟ ᱦᱚᱸ ᱦᱤᱡᱩᱜᱼᱟ, ᱩᱱᱤᱭᱟᱜ ᱵᱚᱛᱚᱨ ᱦᱚᱸ ᱦᱤᱡᱩᱜᱼᱟ ᱡᱮ ᱟᱹᱫᱤᱵᱟᱹᱥᱤ ᱪᱮᱛᱟᱱ ᱨᱮᱫᱚ ᱩᱱᱟᱹᱝ ᱞᱚᱜᱚᱱ ᱫᱚ ᱵᱟᱝ ᱵᱚᱱ ᱦᱚᱠ ᱟᱨ ᱚᱫᱷᱤᱠᱟᱨ ᱫᱟᱲᱮᱭᱟᱜᱼᱟ᱾ ᱟᱪᱪᱷᱟ, ᱟᱹᱰᱤ ᱟᱹᱰᱤ ᱥᱟᱨᱦᱟᱣ ᱜᱚᱢᱠᱮ᱾ ᱤᱱᱟᱹ ᱥᱟᱶᱨᱮ ᱟᱨᱦᱚᱸ ᱟᱵᱚᱨᱮᱱ ᱢᱮᱱᱟᱜ ᱠᱤᱱᱟ ᱜᱟᱹᱠᱷᱩᱲ ᱜᱚᱢᱠᱮ ᱛᱟᱹᱠᱤᱱ, ᱡᱟᱦᱟᱸᱭ ᱟᱹᱠᱤᱱᱟᱜ ᱩᱯᱨᱩᱢ ᱫᱚ ᱦᱟᱸᱜ ᱟᱹᱠᱤᱱ ᱜᱮᱠᱤᱱ ᱮᱢᱟ᱾ ᱜᱚᱢᱠᱮ ᱡᱚᱦᱟᱨ ᱜᱮ᱾ ᱡᱚᱦᱟᱨ᱾ ᱟᱪᱪᱷᱟ, ᱱᱚᱣᱟ ᱡᱟᱦᱟᱸ ᱨᱩᱢᱴᱟ ᱵᱤᱨᱳᱫᱷ ᱨᱮ ᱛᱮᱦᱮᱧ ᱡᱟᱦᱟᱸ ᱨᱟᱸᱜᱟᱣ ᱨᱮᱞᱤ ᱪᱟᱹᱞᱩ ᱟᱠᱟᱱᱟ, ᱚᱱᱟ ᱤᱫᱤ ᱛᱮ ᱟᱹᱵᱤᱱ ᱪᱮᱫ ᱞᱮᱠᱟ ᱵᱤᱱ ᱩᱭᱦᱟᱹᱨ ᱟᱠᱟᱫᱼᱟ ᱟᱨ ᱫᱤᱥᱚᱢ ᱦᱚᱲ ᱪᱮᱫ ᱞᱮᱠᱟ ᱛᱮᱵᱚᱱ ᱤᱭᱟᱹ ᱠᱚᱣᱟ, ᱡᱟᱦᱟᱸ ᱱᱚᱣᱟ ᱡᱟᱦᱟᱸ ᱟᱵᱚ ᱟᱹᱫᱤᱵᱟᱹᱥᱤ ᱪᱮᱛᱟᱱ ᱨᱮ ᱡᱚᱢᱤ ᱡᱚᱢᱟ ᱡᱟᱦᱟᱸ ᱥᱚᱨᱠᱟᱨᱮ ᱮᱲᱮᱭᱮᱫ ᱵᱚᱱᱟ, ᱚᱱᱟ ᱤᱫᱤ ᱠᱟᱛᱮ ᱪᱮᱫ ᱵᱤᱱ ᱢᱮᱱᱟ? ᱟᱹᱞᱤᱧ ᱮᱱᱟᱞᱤᱧ ᱜᱟᱡᱤ ᱠᱤ ᱳᱰᱤᱥᱟ ᱥᱚᱨᱠᱟᱨ ᱵᱤᱠᱟᱥ ᱧᱩᱛᱩᱢ ᱛᱮ, ᱚᱠᱚᱱ ᱡᱟᱭᱜᱟ ᱨᱮ ᱠᱳᱢᱯᱟᱱᱤ ᱧᱩᱛᱩᱢ ᱛᱮ ᱟᱵᱚ ᱟᱹᱫᱤᱵᱟᱹᱥᱤ ᱠᱚᱣᱟᱜ ᱦᱟᱛᱩᱭ ᱛᱮ ᱩᱪᱪᱷᱮᱫ ᱠᱚ ᱛᱟᱦᱮᱱᱟ ᱠᱚ᱾ ᱮᱱᱫᱚ ᱟᱵᱚ ᱵᱟᱢᱚᱱᱜᱷᱟᱴᱤ ᱚᱧᱪᱚᱞ ᱨᱮ ᱤᱱᱠᱟ ᱟᱭᱟᱨ ᱛᱮ ᱚᱵᱟ ᱠᱟᱱᱟ, ᱤᱰᱠᱚ ᱟᱹᱫᱤᱵᱟᱹᱥᱤ ᱠᱚᱣᱟᱜ ᱡᱟᱭᱜᱟ ᱤᱫᱤ ᱠᱟᱱᱟ᱾ 20-25 ᱵᱚᱨᱥᱚ ᱚᱵᱟᱭᱮᱱᱟ ᱮᱱ ᱡᱟᱭᱜᱟ ᱨᱮ ᱡᱟᱦᱟᱱᱟᱜ ᱚᱱᱟ ᱯᱷᱮᱠᱴᱨᱤ ᱚᱠᱟ ᱵᱟᱭ ᱠᱟᱱᱟ᱾ ᱟᱵᱚ ᱵᱚᱱ ᱧᱮᱞ ᱫᱟᱲᱮᱭᱟᱜᱼᱟ ᱵᱟᱞᱴᱤ ᱯᱷᱮᱠᱴᱨᱤ ᱨᱟᱭᱨᱚᱝᱯᱩᱨ ᱤᱪᱮᱱᱰᱟ ᱨᱮ, ᱭᱟ ᱠᱟᱨᱵᱟᱭᱤᱰ ᱯᱷᱮᱠᱴᱨᱤ ᱡᱚᱲᱟ ᱢᱩᱞ ᱨᱮ ᱛᱟᱦᱮᱸ ᱠᱟᱱᱟ᱾ ᱟᱵᱚ ᱢᱚᱭᱩᱨ ᱢᱮᱴᱟᱞ ᱵᱚᱨᱚᱱᱰᱤᱭᱟᱹ ᱨᱮ ᱮᱱ ᱡᱟᱭᱜᱟ ᱠᱚ ᱮᱱᱟ ᱯᱷᱮᱠᱴᱨᱤ ᱠᱚ ᱛᱤᱥᱤᱝ ᱵᱚᱱᱫ ᱟᱠᱟᱱᱟ, ᱠᱤᱱᱛᱩ ᱚᱠᱚᱱ ᱟᱹᱫᱤᱵᱟᱹᱥᱤ ᱠᱚᱣᱟᱜ ᱡᱟᱭᱜᱟ ᱮᱱᱟ ᱠᱚ ᱤᱫᱤ ᱠᱮᱫ ᱛᱟᱦᱮᱸ ᱠᱟᱱᱟ, ᱮᱱ ᱡᱟᱭᱜᱟ ᱡᱩᱫᱤ ᱛᱤᱥᱤᱝ ᱯᱷᱮᱠᱴᱨᱤ ᱮᱸᱰᱮ ᱠᱟ ᱪᱟᱹᱞᱩ ᱩᱛᱟᱹᱨᱟ, ᱮᱱᱫᱚ ᱮᱱ ᱡᱟᱭᱜᱟ ᱠᱚ ᱢᱟᱱᱮ ᱨᱟᱭᱨᱚᱝᱯᱩᱨ ᱵᱟᱡᱟᱨ ᱨᱮᱱ ᱯᱩᱸᱡᱤᱯᱚᱛᱤ ᱦᱚᱲ ᱠᱚ ᱮᱢᱟᱱ ᱠᱚᱣᱟ ᱠᱚ, ᱢᱟᱱᱮ ᱯᱷᱮᱠᱴᱨᱤ ᱮᱱᱟ ᱠᱚ ᱪᱟᱹᱞᱩᱭ ᱠᱮ ᱢᱮᱱᱛᱮ, ᱠᱤᱱᱛᱩ ᱮᱱᱦᱚᱸ ᱠᱚ ᱛᱤᱥᱤᱝ ᱟᱠᱚ ᱵᱮᱯᱟᱨ ᱨᱮᱠᱚ ᱞᱟᱹᱜᱩ ᱠᱮᱫᱟ, ᱢᱟᱱᱮ ᱚᱱᱟ ᱜᱩᱫᱟᱢ ᱦᱚᱸ ᱟᱠᱚ ᱠᱚ ᱵᱟᱹᱜᱤ ᱠᱮᱫᱟ, ᱠᱤᱱᱛᱩ ᱠᱳᱢᱯᱟᱱᱤ ᱠᱟ ᱚᱵᱟᱭᱮᱱᱟ᱾ ᱳᱰᱤᱥᱟ ᱥᱚᱨᱠᱟᱨ ᱱᱤᱭᱟᱹ ᱢᱤᱫᱴᱮᱱ ᱴᱨᱮᱞᱟᱨ ᱨᱮ ᱫᱮᱠᱷᱟᱣ ᱟᱠᱟᱫ ᱵᱩᱮ ᱯᱷᱤᱞᱢ ᱵᱚᱦᱩᱛ ᱵᱷᱚᱭᱟᱱᱚᱠ ᱮ ᱵᱟᱹᱜᱤ ᱠᱟᱱᱟ ᱠᱤ ᱟᱹᱫᱤᱵᱟᱹᱥᱤ ᱠᱚᱣᱟᱜ ᱡᱟᱭᱜᱟ ᱤᱫᱤ ᱠᱮᱛᱮ ᱤᱰᱠᱚ ᱛᱟᱨ ᱦᱮᱱᱰ ᱳᱵᱷᱟᱨ ᱨᱮᱭᱟᱜ ᱤᱰᱠᱚ ᱵᱤᱵᱷᱤᱱᱱᱚ ᱵᱮᱯᱟᱨᱤ ᱠᱚ ᱮᱢᱟ ᱠᱚᱣᱟ᱾ ᱟᱵᱚ ᱫᱚ ᱱᱚᱣᱟ ᱨᱮ ᱡᱟᱱ ᱞᱟᱵᱷ ᱦᱚᱸ ᱠᱟ ᱵᱚ ᱢᱮᱱᱛᱮ ᱟᱹᱞᱤᱧᱟᱜ ᱩᱨᱩᱢ ᱢᱮᱱᱟᱜᱼᱟ᱾ ᱟᱪᱪᱷᱟ, ᱟᱹᱰᱤ ᱟᱹᱰᱤ, ᱛᱚ ᱱᱚᱣᱟ ᱨᱮ ᱡᱟᱦᱟᱸ ᱛᱤᱱᱟᱹᱜ ᱟᱹᱵᱤᱱ ᱵᱤᱱ ᱨᱚᱲ ᱠᱮᱜᱼᱟ, ᱚᱱᱟ ᱨᱮ ᱟᱵᱚ ᱡᱟᱦᱟᱸᱭ ᱴᱨᱟᱭᱤᱵᱽ ᱨᱤᱯᱳᱨᱴᱟᱨ, ᱢᱟᱱᱮ ᱵᱟᱹᱨᱤᱭᱟᱹᱲ ᱜᱚᱢᱠᱮ ᱛᱟᱹᱠᱤᱱ, ᱩᱱᱠᱤᱱ ᱡᱟᱦᱟᱸ ᱠᱚ ᱫᱟᱞ ᱠᱮᱫ ᱠᱤᱱᱟ, ᱦᱮᱸ ᱥᱮ, ᱟᱨ ᱨᱤᱯᱳᱨᱴᱟᱨ ᱜᱮ ᱡᱩᱫᱤ ᱥᱮᱯᱷ ᱵᱟᱹᱱᱩᱜ ᱠᱚᱣᱟ, ᱮᱱᱠᱷᱟᱱ ᱫᱚ ᱟᱢ ᱟᱫᱢᱤ ᱪᱮᱛᱟᱱ ᱨᱮ ᱪᱮᱫ ᱯᱩᱞᱤᱥ ᱪᱮᱫ ᱮ ᱪᱤᱠᱟᱹᱭᱟ, ᱚᱱᱟ ᱵᱤᱥᱚᱭ ᱛᱮ ᱱᱟᱥᱮᱱᱟᱜ ᱞᱟᱹᱭ ᱧᱚᱜ ᱵᱤᱱ᱾ ᱮᱱ ᱪᱮᱛᱟᱱ ᱨᱮ ᱟᱵᱚ ᱡᱚ ᱨᱤᱯᱳᱨᱴᱟᱨ ᱦᱟᱜᱟ ᱠᱚ ᱪᱮᱛᱟᱱ ᱨᱮ ᱡᱚ ᱠᱚ ᱢᱟᱱᱮ ᱚᱛᱛᱟᱪᱟᱨ ᱠᱮᱫᱟ᱾ ᱢᱮᱱ ᱦᱚᱵᱟᱭᱱᱟ ᱡᱟᱠᱤ ᱫᱤᱥᱚᱢ ᱦᱚᱲ ᱠᱚᱠᱚ ᱪᱤᱨᱜᱟᱹᱞ ᱦᱚᱪᱚ ᱠᱚ ᱞᱟᱹᱜᱤᱫ ᱢᱤᱰᱤᱭᱟ ᱜᱮ ᱢᱤᱫᱴᱟᱝ ᱥᱟᱯᱳᱨᱴ᱾ ᱡᱩᱫᱤ ᱢᱤᱰᱤᱭᱟ ᱪᱮᱛᱟᱱ ᱨᱮᱜᱮ ᱵᱚᱨᱚ ᱦᱚᱪᱚ ᱠᱚᱣᱟ ᱠᱚ, ᱫᱷᱚᱢᱠᱟᱣ ᱠᱚᱣᱟ ᱠᱚ, ᱨᱩ ᱛᱟᱢ ᱠᱚᱣᱟ ᱠᱚ, ᱮᱱᱫᱚ ᱫᱤᱥᱚᱢ ᱦᱚᱲ ᱠᱚ ᱡᱟᱦᱟᱱ ᱠᱷᱚᱵᱚᱨ ᱠᱟᱠᱚ ᱫᱟᱫᱟ ᱤᱭᱟᱹ, ᱤᱱᱠᱟ ᱠᱤ ᱛᱤᱥᱤᱝ ᱥᱚᱨᱠᱟᱨᱟᱜ ᱢᱟᱱᱮ ᱜᱚᱰᱤᱭᱟᱹ ᱢᱤᱫᱤᱭᱟᱹ ᱠᱚ ᱵᱟᱭᱮᱱᱮ, ᱚᱠᱚᱱᱟ ᱥᱟᱹᱨᱤ ᱡᱤᱱᱤᱥ ᱚᱠᱚᱱᱟ ᱜᱷᱚᱴᱚᱱᱟ ᱜᱷᱚᱴᱟᱣ ᱟᱠᱟᱱᱟ, ᱮᱱ ᱡᱤᱱᱤᱥ ᱪᱮᱫ ᱠᱟᱠᱚ ᱚᱰᱚᱝᱮᱭᱟ, ᱚᱠᱚᱱᱟ ᱠᱟ ᱫᱚᱨᱠᱟᱨᱟ, ᱮᱱ ᱡᱤᱱᱤᱥ ᱢᱤᱰᱤᱭᱟ ᱠᱚ ᱯᱩᱨᱟᱹ ᱠᱚ ᱯᱷᱮᱞᱟᱭ ᱛᱟᱱᱟ᱾ ᱟᱨ ᱛᱤᱥᱤᱝ ᱟᱹᱫᱤᱵᱟᱹᱥᱤ ᱠᱚ ᱡᱮᱛᱮ ᱵᱮᱲᱮ ᱚᱥᱩᱵᱤᱫᱷᱟ ᱨᱮ ᱥᱟᱢᱱᱟ ᱠᱮᱫᱟ ᱠᱚ, ᱱᱮᱱ ᱫᱤᱯᱤᱞᱟᱝ ᱱᱤᱭᱟᱹ ᱱᱤᱭᱩᱡᱽ ᱪᱮᱱᱮᱞ ᱵᱟᱞᱟ ᱠᱚ, ᱣᱮᱵ ᱪᱮᱱᱮᱞ ᱵᱟᱞᱟ ᱠᱚ ᱵᱟᱭᱱᱟ ᱪᱮ ᱯᱨᱤᱱᱴ ᱢᱤᱰᱤᱭᱟ ᱵᱟᱭᱱᱟ ᱱᱤᱠᱩ ᱱᱮᱱ ᱡᱤᱱᱤᱥ ᱩᱠᱩᱭ ᱛᱮᱭᱟᱜ ᱠᱚ ᱪᱮᱥᱴᱟ ᱟᱠᱟᱫᱟ ᱠᱚ᱾ ᱟᱪᱪᱷᱟ ᱜᱚᱢᱠᱮ, ᱟᱨ ᱡᱟᱦᱟᱸ ᱟᱸᱡᱚᱢᱚᱜ ᱠᱟᱱᱟ, ᱡᱟᱦᱟᱸ ᱢᱚᱛᱞᱚᱵ ᱟᱹᱰᱤ ᱦᱚᱲ ᱜᱮᱠᱚ ᱥᱟᱯᱳᱨᱴᱮᱜᱼᱟ, ᱡᱟᱦᱟᱸ ᱥᱟᱯᱳᱨᱴ ᱦᱚᱲ ᱦᱟᱸᱜ ᱰᱷᱮᱨᱚᱜ ᱠᱟᱱᱟ ᱠᱚ, ᱟᱨ ᱡᱟᱦᱟᱸᱭ ᱦᱟᱸᱜ ᱵᱟᱝ ᱥᱟᱯᱳᱨᱴ ᱦᱚᱲ ᱩᱱᱠᱩ ᱠᱚ ᱠᱚᱢᱚᱜ ᱠᱟᱱᱟ, ᱦᱮᱸ ᱥᱮ? ᱛᱚ ᱚᱱᱟ ᱵᱤᱥᱚᱭ ᱛᱮ ᱪᱮᱫ ᱵᱮᱱ ᱢᱮᱱᱟ, ᱚᱱᱟ ᱡᱮ ᱥᱟᱹᱨᱤ ᱜᱮᱭᱟ ᱟᱨ ᱵᱟᱝ ᱠᱷᱟᱹᱞᱤ ᱜᱮᱭᱟ, ᱱᱚᱣᱟ ᱵᱤᱥᱚᱭ ᱛᱮ ᱢᱤᱫ ᱯᱚᱫ ᱞᱟᱹᱭ ᱧᱚᱜ ᱵᱮᱱ᱾ ᱮᱱ ᱡᱤᱱᱤᱥ ᱢᱟᱱᱮ ᱯᱷᱮᱠᱴᱨᱤ ᱚᱵᱟᱣ ᱠᱚ ᱢᱮᱱᱛᱮ ᱥᱟᱯᱳᱨᱴ ᱮ ᱛᱟᱦᱮᱱᱟ ᱠᱚ ᱯᱩᱨᱟᱹ, ᱦᱳᱭ, ᱤᱱᱟᱹ ᱠᱟᱡᱮ ᱫᱚ ᱪᱟᱠᱟᱫ ᱜᱮᱭᱟ᱾ ᱠᱤᱱᱛᱩ ᱥᱟᱹᱨᱤ ᱡᱤᱱᱤᱥ ᱫᱚ ᱤᱱᱟᱹ ᱠᱟᱱᱟ ᱡᱮ ᱛᱤᱥᱤᱝ ᱢᱚᱦᱚᱞ ᱨᱮᱜᱮ ᱧᱮᱞ ᱛᱮᱜᱮ ᱪᱤᱨᱜᱟᱹᱞᱚᱜ ᱛᱟᱦᱮᱱᱟ ᱡᱮ ᱪᱤᱢᱤᱱ ᱦᱚᱲ ᱠᱚ ᱵᱤᱨᱳᱫᱷ ᱮ ᱛᱟᱦᱮᱱᱟ ᱱᱤᱭᱟᱹ ᱟᱞᱚ ᱠᱚ ᱚᱵᱟᱣ ᱠᱟ ᱢᱮᱱᱛᱮ᱾ ᱠᱤᱱᱛᱩ ᱚᱠᱚᱱ ᱦᱚᱲ ᱠᱚᱣᱟᱜ ᱡᱟᱭᱜᱟ ᱵᱟᱹᱱᱩᱜᱼᱟ, ᱠᱚᱢ ᱡᱟᱭᱜᱟ ᱢᱮᱱᱟᱜᱼᱟ, ᱮᱱ ᱦᱚᱸ ᱠᱚ ᱤᱪᱪᱷᱟᱭ ᱛᱟᱦᱮᱱᱟ ᱡᱮ ᱱᱤᱛᱟᱜ ᱯᱷᱮᱠᱴᱨᱤ ᱵᱟᱭᱤᱱ ᱨᱮ ᱟᱞᱮ ᱥᱛᱷᱟᱭᱤ ᱨᱳᱡᱽᱜᱟᱨ ᱞᱮ ᱧᱟᱢᱮᱭᱟ ᱟᱨ ᱦᱟᱥᱟ ᱵᱚᱫᱚᱞ ᱛᱮ ᱯᱚᱭᱥᱟ ᱞᱮ ᱧᱟᱢᱮᱭᱟ᱾ ᱠᱤᱱᱛᱩ ᱚᱠᱚᱱ ᱦᱚᱲ ᱠᱚᱣᱟᱜ ᱥᱚᱦᱚ ᱥᱚᱦᱚ ᱮᱠᱚᱨ ᱢᱮᱱᱟᱜᱼᱟ ᱱᱮᱱ ᱡᱟᱭᱜᱟ ᱨᱮ, ᱮᱱ ᱦᱚᱸ ᱠᱚ ᱦᱩᱰᱤᱧ ᱧᱚᱜ ᱯᱚᱭᱥᱟ ᱛᱮ ᱚᱛᱮ ᱦᱟᱥᱟ ᱤᱫᱤ ᱠᱟᱛᱮ ᱟᱨ ᱢᱤᱫ ᱮᱴᱟᱜ ᱡᱟᱭᱜᱟ ᱨᱮ ᱚᱛᱮ ᱦᱟᱥᱟ ᱠᱚ ᱠᱤᱨᱤᱧ ᱠᱟᱛᱮ ᱚᱲᱟᱜ ᱫᱩᱣᱟᱹᱨ ᱵᱟᱭ ᱞᱮᱠᱟ ᱥᱚᱢᱵᱷᱚᱵ ᱠᱟ ᱫᱟᱣ ᱛᱟᱦᱮᱱᱟ᱾ ᱪᱮᱱᱟᱜ ᱪᱮ ᱟᱵᱚ ᱵᱚᱱ ᱧᱮᱞ ᱠᱟᱫᱟ ᱰᱩᱵᱨᱤ ᱡᱚ ᱯᱷᱮᱠᱴᱨᱤ ᱴᱟᱴᱟ ᱠᱳᱢᱯᱟᱱᱤ ᱵᱟᱭ ᱠᱮᱫᱟ, ᱮᱱᱛᱮ ᱨᱮ ᱚᱛᱮ ᱵᱚᱫᱚᱞ ᱛᱮ ᱯᱚᱭᱥᱟ ᱮᱢᱟᱱ ᱠᱚ ᱛᱟᱦᱮᱸ ᱠᱟᱱᱟ, ᱮᱱ ᱦᱚᱸ ᱠᱚ ᱛᱤᱥᱤᱝ ᱦᱚᱸ ᱚᱲᱟᱜ ᱫᱩᱣᱟᱹᱨ ᱠᱟᱠᱚ ᱵᱟᱭ ᱤᱫᱤᱭᱮᱫᱟ᱾ ᱚᱲᱟᱜ ᱫᱩᱣᱟᱹᱨ ᱢᱟᱱᱮ ᱟᱠᱚᱣᱟᱜ ᱚᱛᱮ ᱦᱟᱥᱟ ᱤᱫᱤ ᱟᱠᱟᱫ ᱞᱟᱹᱜᱤᱫ ᱛᱮ ᱟᱠᱚ ᱢᱤᱫᱴᱮᱱ ᱨᱳᱡᱽᱜᱟᱨ ᱪᱟᱹᱠᱨᱤ ᱧᱟᱢᱮ ᱞᱟᱹᱜᱤᱫ ᱛᱮ ᱵᱟᱨᱚᱢᱵᱟᱨ ᱫᱷᱟᱨᱱᱟ ᱠᱚ ᱢᱮᱛᱟᱱ ᱜᱮᱭᱟ᱾ ᱟᱵᱚ ᱢᱮᱫ ᱥᱟᱢᱱᱟ ᱨᱮᱵᱚ ᱧᱮᱞ ᱫᱟᱲᱮᱭᱟᱜ ᱛᱟᱦᱮᱱ ᱜᱮᱭᱟ ᱵᱚ᱾ ᱮᱱᱮ ᱛᱮᱵᱚ ᱟᱱᱫᱟᱡᱮ ᱠᱟᱜᱼᱟ ᱡᱮ ᱟᱵᱚ ᱚᱠᱟ ᱞᱮᱠᱟ ᱢᱟᱱᱮ ᱥᱚᱨᱠᱟᱨ ᱟᱵᱚ ᱪᱤᱱᱛᱟ ᱢᱟᱱᱮ ᱵᱟᱧᱪᱟᱣ ᱞᱟᱹᱜᱤᱫ, ᱨᱳᱡᱽᱜᱟᱨ ᱮᱢᱟ ᱵᱚ ᱞᱟᱹᱜᱤᱫ ᱩᱲᱩ ᱩᱨᱠᱮ ᱠᱟᱱᱟ᱾ ᱮᱱᱫᱚ ᱱᱤᱭᱟᱹ ᱠᱚᱫᱚ ᱥᱚᱢᱮᱱ ᱢᱤᱰᱚ ᱢᱤᱰᱚ ᱡᱩᱢᱞᱟ ᱛᱟᱱᱟ, ᱟᱵᱚ ᱵᱚ ᱥᱚᱪᱮᱛᱚᱱᱚᱜ ᱠᱟᱱ᱾ ᱚᱠᱚᱱ ᱠᱚ ᱛᱤᱥᱤᱝ ᱥᱳᱥᱟᱞ ᱢᱤᱰᱤᱭᱟ ᱯᱞᱟᱴᱯᱷᱚᱨᱢ ᱨᱮ ᱵᱟᱝ ᱠᱚ ᱮᱱᱚ ᱠᱚ ᱟᱵᱚ ᱚᱠᱚᱱ ᱠᱚ ᱵᱚ ᱪᱤᱨᱜᱟᱹᱞ ᱛᱟᱱᱟ, ᱮᱱᱚ ᱠᱚ ᱮᱛᱚ ᱠᱚ ᱛᱮᱭᱟᱜ ᱫᱚᱨᱠᱟᱨ ᱟᱨ ᱟᱭᱩᱢ ᱠᱟᱛᱮ ᱥᱚᱢᱡᱷᱟᱣ ᱠᱚ ᱛᱮᱭᱟᱜ ᱵᱚ ᱫᱚᱨᱠᱟᱨ᱾ ᱟᱪᱪᱷᱟ, ᱥᱚᱨᱠᱟᱨ ᱡᱟᱦᱟᱸᱭ ᱢᱮᱱᱮᱫᱼᱟ ᱡᱮ ᱵᱟᱝᱟ ᱡᱟᱦᱟᱸᱭ ᱠᱚᱣᱟᱜ ᱦᱟᱥᱟ ᱪᱟᱞᱟᱜᱼᱟ ᱩᱱᱠᱩ ᱫᱚ ᱪᱟᱹᱠᱨᱤ ᱮᱢᱟ ᱠᱚᱣᱟᱭ ᱟᱨ ᱵᱟᱝ ᱱᱚᱝᱠᱟ ᱟᱠᱚ ᱚᱲᱟᱜ ᱨᱮ ᱡᱟᱦᱟᱸ ᱛᱤᱱᱟᱹᱜ ᱜᱮ ᱠᱤᱪᱷᱩ ᱯᱩᱭᱥᱟᱹᱭ ᱮᱢᱚᱜᱼᱟ, ᱪᱟᱹᱠᱨᱤ ᱮᱢᱚᱜᱼᱟ, ᱚᱱᱟ ᱠᱤ ᱥᱟᱹᱨᱤ ᱦᱩᱭ ᱫᱟᱲᱮᱭᱟᱜᱼᱟ? ᱦᱚᱸ, ᱚᱱᱟ ᱫᱚ ᱪᱟᱹᱠᱨᱤ ᱦᱚᱸ ᱮᱢᱟ ᱠᱚᱣᱟᱭ ᱟᱨ ᱯᱩᱭᱥᱟᱹ ᱦᱚᱸ ᱮᱢᱟ ᱠᱚᱣᱟᱭ᱾ ᱠᱤᱱᱛᱩ ᱟᱵᱚ ᱡᱚ ᱵᱷᱮᱞᱩᱭᱮᱥᱚᱱ ᱛᱮᱦᱮᱧ ᱢᱮᱱᱟᱜᱼᱟ ᱨᱟᱭᱨᱚᱝᱯᱩᱨ ᱮᱨᱤᱭᱟ ᱨᱮ, ᱡᱮ ᱰᱮᱥᱢᱤᱞ ᱠᱚ 5 ᱞᱟᱠᱷ, ᱰᱮᱥᱢᱤᱞ ᱠᱚ 8 ᱞᱟᱠᱷ, ᱡᱩᱫᱤ ᱚᱱᱟ ᱢᱩᱞᱞᱚ ᱛᱮ ᱮᱢᱟ ᱠᱚᱣᱟ ᱦᱩᱱᱟᱹᱝ, ᱮᱱᱠᱷᱟᱱ ᱟᱵᱚ ᱫᱚ ᱢᱮᱱᱟ ᱡᱮ ᱟᱯᱮ ᱫᱚ ᱟᱹᱫᱤᱵᱟᱹᱥᱤ ᱠᱟᱱᱟ ᱯᱮ, ᱟᱯᱮᱭᱟᱜ ᱚᱛ ᱦᱟᱥᱟ ᱨᱮᱱᱟᱜ ᱵᱷᱮᱞᱩ ᱵᱟᱹᱱᱩᱜᱼᱟ᱾ ᱠᱤᱱᱛᱩ ᱵᱟᱰᱟᱭ ᱡᱚᱝ ᱫᱚᱨᱠᱟᱨ, ᱟᱹᱫᱤᱵᱟᱹᱥᱤ ᱠᱚᱣᱟᱜ ᱡᱟᱭᱜᱟ ᱠᱤᱨᱤᱧ ᱟᱹᱠᱷᱨᱤᱧ ᱵᱟᱭ ᱦᱩᱭᱩᱜᱼᱟ᱾ ᱚᱱᱟ ᱞᱟᱹᱜᱤᱫ ᱛᱮ ᱡᱮ ᱟᱵᱚᱣᱟᱜ ᱫᱚ ᱚᱢᱩᱞᱞᱚ ᱥᱚᱢᱯᱚᱛᱤ ᱠᱟᱱᱟ, ᱱᱚᱣᱟ ᱫᱩᱱᱤᱭᱟᱹ ᱨᱮ ᱵᱟᱠᱚ ᱡᱟᱱᱟᱢ ᱟᱠᱟᱱᱟ ᱟᱵᱚᱣᱟᱜ ᱚᱛ ᱦᱟᱥᱟ ᱠᱚ ᱠᱤᱨᱤᱧ ᱫᱟᱲᱮᱭᱟᱜᱼᱟ᱾ ᱪᱮᱫ ᱞᱟᱹᱜᱤᱫ ᱛᱮ ᱟᱵᱚᱣᱟᱜ ᱡᱟᱭᱜᱟ ᱨᱮᱱᱟᱜ ᱨᱮᱴ ᱤᱱᱟᱹᱜ ᱠᱟᱱᱟ, ᱢᱟᱱᱮ ᱢᱩᱞᱞᱚ ᱜᱮ ᱵᱟᱹᱱᱩᱜᱼᱟ᱾ ᱠᱤᱱᱛᱩ ᱫᱤᱠᱩ ᱠᱚ ᱡᱮ ᱨᱮᱴ ᱛᱮᱠᱚ ᱟᱹᱠᱷᱨᱤᱧᱟ, ᱮᱱᱠᱷᱟᱱ ᱟᱠᱚᱣᱟᱜ ᱚᱛ ᱦᱟᱥᱟ ᱫᱚ ᱥᱚᱥᱛᱟ ᱜᱮᱭᱟ᱾ ᱮᱱᱠᱷᱟᱱ ᱚᱱᱟ ᱥᱚᱥᱛᱟ ᱨᱮᱴ ᱛᱮ ᱟᱵᱚ ᱯᱩᱭᱥᱟᱹ ᱮᱢᱟ ᱵᱚᱱᱟᱭ ᱟᱨ ᱚᱱᱠᱟᱱ ᱡᱟᱭᱜᱟ ᱨᱮ ᱪᱟᱹᱠᱨᱤ ᱮᱢᱟ ᱵᱚᱱᱟᱭ, ᱡᱟᱦᱟᱸ ᱠᱤ ᱢᱤᱫ ᱵᱟᱨ ᱥᱤᱧ ᱵᱚ ᱪᱟᱞᱟᱣ ᱮᱱ ᱠᱷᱟᱱ ᱵᱟᱵᱚ ᱠᱟᱹᱢᱤ ᱫᱟᱲᱮᱭᱟᱜᱼᱟ, ᱮᱱᱠᱷᱟᱱ ᱠᱳᱢᱯᱟᱱᱤ ᱠᱷᱚᱱᱮ ᱚᱰᱚᱠ ᱵᱚᱱᱟ᱾ ᱟᱪᱪᱷᱟ ᱜᱚᱢᱠᱮ, ᱟᱹᱰᱤ ᱟᱹᱰᱤ ᱥᱟᱨᱦᱟᱣ᱾ ᱛᱚ ᱱᱤᱛ ᱟᱵᱚ ᱥᱟᱶ ᱨᱮ ᱢᱮᱱᱟᱜ ᱠᱤᱱᱟ ᱫᱩᱨᱜᱟᱪᱚᱨᱚᱱ ᱢᱩᱨᱢᱩ ᱜᱚᱢᱠᱮ ᱛᱟᱹᱠᱤᱱ᱾ ᱛᱚ ᱩᱱᱠᱤᱱ ᱵᱚᱱ ᱠᱩᱞᱤ ᱠᱤᱱᱟ ᱛᱮᱦᱮᱧ ᱡᱟᱦᱟᱸ ᱨᱟᱸᱜᱟᱣ ᱨᱮᱞᱤ ᱱᱚᱣᱟ ᱪᱟᱹᱞᱩ ᱟᱠᱟᱱᱟ ᱰᱟᱸᱰᱵᱩᱥ ᱠᱷᱚᱱ ᱱᱚᱰᱮ ᱠᱚᱞᱮᱠᱴᱚᱨ ᱚᱯᱷᱤᱥ ᱫᱷᱟᱹᱨᱤᱡ, ᱛᱚ ᱱᱚᱣᱟ ᱤᱫᱤ ᱠᱟᱛᱮ ᱟᱹᱵᱤᱱ ᱪᱮᱫ ᱵᱤᱱ ᱢᱮᱱᱟ, ᱱᱟᱥᱮᱱᱟᱜ ᱞᱟᱹᱭ ᱧᱚᱜ ᱵᱤᱱ᱾ ᱥᱟᱱᱟᱢ ᱫᱤᱥᱚᱢ ᱦᱚᱲ ᱠᱚ ᱦᱩᱞ ᱡᱚᱦᱟᱨ, ᱢᱟᱨᱟᱝ ᱵᱩᱨᱩ ᱡᱚᱦᱟᱨ᱾ ᱛᱮᱦᱮᱧ ᱟᱵᱚ ᱟᱹᱫᱤᱢ ᱠᱚ, ᱟᱹᱫᱤᱵᱟᱹᱥᱤ ᱠᱚ, ᱫᱷᱟᱹᱨᱛᱤ ᱨᱮᱱᱟᱜ ᱡᱟᱦᱟᱸ ᱠᱚᱬ ᱨᱮᱜᱮ ᱢᱮᱱᱟᱜ ᱵᱚᱱᱟ, ᱥᱟᱱᱟᱢ ᱡᱟᱭᱜᱟ ᱨᱮᱜᱮ ᱨᱚᱰᱚᱡ ᱠᱚᱪᱞᱚᱫ ᱟᱨ ᱢᱩᱦᱤᱢ ᱵᱮᱲᱟ ᱨᱮ ᱢᱮᱱᱟᱜ ᱵᱚᱱᱟ᱾ ᱟᱫᱚ ᱱᱤᱛᱚᱜ ᱚᱛ ᱦᱟᱥᱟ ᱨᱮ ᱟᱵᱚ ᱵᱟᱹᱭᱨᱤ ᱠᱚᱣᱟᱜ ᱱᱚᱡᱚᱨ ᱢᱮᱱᱟᱜᱼᱟ᱾ ᱦᱟᱯᱲᱟᱢ ᱠᱚ ᱥᱮᱫᱟᱭ ᱵᱤᱨ ᱵᱩᱨᱩ ᱫᱟᱜ ᱢᱟᱜ ᱯᱷᱟᱫᱟ ᱠᱟᱛᱮ, ᱰᱷᱚᱲᱟ ᱰᱷᱤᱯᱟᱹ ᱵᱷᱟᱛᱟᱣ ᱠᱟᱛᱮ ᱟᱵᱚ ᱛᱟᱦᱮᱱ ᱵᱟᱠᱷᱨᱟ ᱚᱲᱟᱜ ᱫᱩᱣᱟᱹᱨ ᱠᱚ ᱵᱮᱱᱟᱣ ᱟᱠᱟᱫ ᱵᱚᱱᱟ᱾ ᱟᱨ ᱚᱱᱟ ᱥᱟᱶ ᱥᱟᱶᱛᱮ ᱟᱵᱚ ᱰᱤ ᱵᱟᱲᱜᱮ ᱟᱠᱟᱫ ᱵᱚᱱᱟ ᱠᱚ᱾ ᱱᱚᱣᱟ ᱠᱚᱜᱮ ᱵᱟᱹᱭᱨᱤ ᱠᱚ ᱵᱟᱠᱚ ᱧᱮᱞ ᱥᱟᱢᱮᱜᱼᱟ ᱟᱨ ᱟᱵᱚ ᱴᱷᱮᱱ ᱠᱚ ᱥᱚᱜᱮ ᱵᱚᱞᱚᱱ ᱠᱟᱱᱟ᱾ ᱱᱚᱝᱠᱟ ᱜᱮ ᱦᱩᱭ ᱟᱠᱟᱱᱟ ᱥᱮᱫᱟᱭ ᱢᱩᱜᱷᱚᱞ ᱥᱟᱥᱚᱠ ᱠᱷᱚᱱ ᱟᱨᱡᱚ ᱠᱚ ᱦᱮᱡ ᱮᱱᱟ, ᱤᱝᱨᱮᱡᱽ ᱠᱚ ᱦᱮᱡ ᱮᱱᱟ, ᱥᱟᱱᱟᱢ ᱠᱚ ᱥᱟᱶ ᱟᱵᱚᱣᱟᱜ ᱞᱟᱹᱲᱦᱟᱹᱭ ᱦᱩᱭ ᱟᱠᱟᱱᱟ, ᱛᱩᱯᱩᱫ ᱦᱩᱭ ᱟᱠᱟᱱᱟ᱾ ᱟᱵᱚᱨᱮᱱ ᱦᱟᱯᱲᱟᱢ ᱠᱚ ᱛᱤᱥ ᱦᱚᱸ ᱵᱟᱠᱚ ᱫᱮᱭᱟ ᱟᱠᱟᱫᱼᱟ, ᱵᱟᱠᱚ ᱧᱤᱨ ᱟᱠᱟᱱᱟ, ᱡᱤᱣᱤ ᱟᱞᱟᱭ ᱠᱟᱛᱮ ᱞᱟᱹᱲᱦᱟᱹᱭ ᱟᱠᱟᱱᱟ ᱠᱚ, ᱚᱛ ᱦᱟᱥᱟ ᱵᱤᱨ ᱵᱩᱨᱩ ᱫᱟᱜ ᱫᱟᱨᱦᱟ ᱠᱚ ᱵᱟᱧᱪᱟᱣ ᱫᱚᱦᱚ ᱟᱠᱟᱫᱼᱟ᱾ ᱱᱤᱛᱚᱜ ᱦᱚᱸ ᱟᱵᱚ ᱥᱟᱢᱟᱝ ᱨᱮ ᱱᱚᱝᱠᱟᱱᱟᱜ ᱜᱮ ᱦᱮᱡ ᱟᱠᱟᱱᱟ ᱥᱛᱷᱤᱛᱤ᱾ ᱛᱮᱦᱮᱧ ᱢᱟᱱᱮ ᱩᱲᱤᱥᱥᱟ, ᱵᱟᱝᱜᱟᱞ, ᱡᱷᱟᱲᱠᱷᱚᱸᱰ, ᱵᱤᱦᱟᱨ ᱪᱮ ᱟᱥᱟᱢ ᱨᱮ ᱡᱟᱦᱟᱸ ᱜᱮ ᱯᱚᱱᱚᱛ ᱨᱮ ᱢᱮᱱᱟᱜ ᱵᱚᱱᱟ, ᱥᱟᱱᱟᱢ ᱟᱹᱫᱤᱵᱟᱹᱥᱤ ᱜᱮ ᱱᱤᱛᱚᱜ ᱵᱤᱨ ᱵᱩᱨᱩ ᱠᱷᱚᱱ ᱠᱚ ᱞᱟᱜᱟᱭᱮᱫ ᱵᱚᱱᱟ᱾ ᱱᱚᱝᱠᱟᱱ ᱠᱟᱹᱱᱩᱱ ᱵᱮᱱᱟᱣ ᱟᱠᱟᱱᱟ, ᱢᱟᱱᱮ ᱡᱟᱦᱟᱸ ᱯᱷᱚᱨᱮᱥᱴ ᱨᱟᱭᱤᱴ ᱮᱠᱴ ᱵᱮᱱᱟᱣ ᱟᱠᱟᱱᱟ, ᱚᱱᱟᱨᱮ ᱟᱵᱚᱣᱟᱜ ᱥᱩᱨᱚᱠᱥᱤᱛ ᱟᱨ ᱥᱟᱨᱱᱟ ᱪᱷᱮᱛᱨᱚ ᱨᱮᱭᱟᱜ ᱠᱟᱛᱷᱟ ᱢᱮᱱᱟᱜᱼᱟ᱾ ᱢᱮᱱᱠᱷᱟᱱ ᱥᱚᱨᱠᱟᱨ ᱚᱱᱟ ᱵᱟᱝ ᱵᱟᱛᱟᱣ ᱠᱟᱛᱮ ᱟᱹᱫᱤᱵᱟᱹᱥᱤ ᱠᱚ ᱵᱤᱨ ᱵᱩᱨᱩ ᱠᱷᱚᱱ ᱟᱵᱚᱣᱟᱜ ᱡᱟᱭᱜᱟ ᱠᱷᱚᱱ ᱠᱚ ᱞᱟᱜᱟ ᱚᱰᱚᱠ ᱵᱚᱱ ᱞᱟᱹᱜᱤᱫ ᱱᱚᱣᱟ ᱠᱚ ᱛᱮᱭᱟᱨᱚᱜ ᱠᱟᱱᱟ᱾ ᱢᱮᱱᱠᱷᱟᱱ ᱚᱱᱟ ᱞᱟᱹᱜᱤᱫ ᱛᱮ ᱟᱵᱚ ᱥᱮᱫᱟᱭ ᱵᱤᱨ ᱵᱩᱨᱩ ᱢᱟᱜ ᱯᱷᱟᱫᱟ ᱠᱟᱛᱮ ᱡᱚᱠᱷᱚᱱ ᱠᱩᱞ ᱵᱟᱱᱟ ᱥᱟᱵ ᱵᱚᱱ ᱟᱵᱚᱨᱮᱱ ᱦᱟᱯᱲᱟᱢ ᱠᱚ ᱞᱟᱹᱲᱦᱟᱹᱭ ᱟᱠᱟᱱᱟ ᱟᱨ ᱩᱱᱠᱩ ᱞᱟᱜᱟ ᱠᱟᱛᱮ ᱠᱚ ᱛᱟᱦᱮᱸ ᱟᱠᱟᱱᱟ᱾ ᱛᱮᱦᱮᱧ ᱟᱵᱚ ᱦᱚᱸ ᱱᱚᱣᱟ ᱚᱛᱮᱛ ᱨᱮ, ᱱᱚᱣᱟ ᱥᱤᱧᱚᱛ ᱫᱤᱥᱚᱢ ᱨᱮ ᱡᱩᱫᱤ ᱵᱟᱧᱪᱟᱣ ᱠᱟᱛᱮ ᱛᱟᱦᱮᱱ ᱥᱟᱱᱟ ᱵᱚᱱᱟ, ᱮᱱᱠᱷᱟᱱ ᱟᱵᱚ ᱦᱚᱸ ᱠᱩᱞ ᱵᱟᱱᱟ ᱡᱟᱦᱟᱸ ᱞᱮᱠᱟ ᱵᱚ ᱥᱮᱸᱫᱽᱨᱟ ᱟᱠᱟᱫ ᱠᱚᱣᱟ, ᱞᱟᱜᱟ ᱟᱠᱟᱫ ᱠᱚᱣᱟ, ᱚᱱᱠᱟ ᱜᱮ ᱛᱮᱦᱮᱧ ᱦᱚᱸ ᱡᱟᱦᱟᱸᱭ ᱜᱮ ᱵᱟᱹᱭᱨᱤ ᱠᱟᱱᱟ ᱠᱚ, ᱵᱟᱹᱫᱤ ᱠᱟᱱᱟ ᱠᱚ, ᱩᱱᱠᱩ ᱥᱮᱸᱫᱽᱨᱟ ᱠᱟᱛᱮ, ᱞᱟᱜᱟ ᱠᱟᱛᱮ ᱟᱵᱚ ᱱᱚᱣᱟ, ᱢᱟᱱᱮ, ᱫᱷᱟᱹᱨᱛᱤ ᱨᱮ ᱡᱤᱣᱤᱫ ᱛᱟᱦᱮᱱ ᱦᱩᱭ ᱟᱵᱚᱱᱟ᱾ ᱱᱤᱛᱚᱜ ᱡᱟᱦᱟᱸ ᱨᱩᱝᱴᱟ ᱠᱳᱢᱯᱟᱱᱤ ᱦᱩᱭᱩᱜ ᱠᱟᱱᱟ, ᱥᱮ ᱡᱟᱦᱟᱸ ᱞᱮᱠᱟᱱ ᱠᱳᱢᱯᱟᱱᱤ ᱠᱚᱜᱮ ᱦᱤᱡᱩᱜ ᱠᱟᱱᱟ, ᱱᱚᱣᱟ ᱠᱚᱫᱚ ᱟᱵᱚᱣᱟᱜ ᱵᱷᱟᱹᱞᱟᱹᱭ ᱛᱮᱫᱚ ᱵᱟᱭ ᱦᱩᱭᱩᱜᱼᱟ᱾ ᱟᱵᱚ ᱫᱚ ᱚᱛ ᱦᱟᱥᱟ ᱵᱟᱹᱫᱽ ᱵᱟᱹᱭᱦᱟᱹᱲ ᱨᱮ ᱪᱟᱥᱵᱟᱥ ᱠᱟᱛᱮ ᱦᱩᱲᱩ ᱠᱚ ᱪᱟᱣᱞᱮ ᱠᱚᱵᱚ ᱵᱟᱸᱫᱤ ᱫᱟᱲᱮᱭᱟᱜᱼᱟ, ᱪᱟᱥᱵᱟᱥ ᱟᱵᱟᱫ ᱵᱚ ᱫᱚᱦᱚ ᱫᱟᱲᱮᱭᱟᱜᱼᱟ, ᱢᱮᱱᱠᱷᱟᱱ ᱴᱟᱠᱟ ᱯᱩᱭᱥᱟᱹ ᱵᱟᱸᱫᱤ ᱠᱟᱛᱮ ᱵᱟᱵᱚ ᱫᱚᱦᱚ ᱫᱟᱲᱮᱭᱟᱜᱼᱟ, ᱢᱮᱬᱦᱮᱫ ᱫᱚ ᱡᱚᱢ ᱠᱟᱛᱮ ᱵᱟᱵᱚ ᱟᱹᱥᱩᱞ ᱫᱟᱲᱮᱭᱟᱜᱼᱟ᱾ ᱚᱱᱟᱛᱮ ᱟᱵᱚ ᱫᱚ ᱱᱤᱛᱚᱜ ᱫᱚ ᱟᱵᱚᱣᱟᱜ ᱚᱛ ᱦᱟᱥᱟ, ᱵᱤᱨ ᱵᱩᱨᱩ, ᱫᱟᱜ ᱫᱟᱨᱦᱟ ᱵᱚ ᱵᱟᱧᱪᱟᱣᱟ᱾ ᱟᱵᱚᱨᱮᱱ ᱦᱟᱯᱲᱟᱢ ᱠᱚᱠᱚ ᱡᱟᱦᱟᱸ ᱞᱮᱠᱟ ᱵᱤᱨ ᱥᱤᱫᱩ ᱠᱟᱹᱱᱦᱩ, ᱛᱤᱞᱠᱟᱹ ᱢᱟᱹᱡᱷᱤ, ᱯᱷᱩᱞᱳ ᱡᱷᱟᱱᱚ, ᱟᱨᱚ ᱟᱭᱢᱟ ᱞᱮᱠᱟᱱ ᱦᱩᱞᱜᱟᱹᱨᱤᱭᱟᱹ ᱵᱤᱨ ᱵᱟᱱᱴᱟ ᱠᱚ ᱞᱟᱹᱲᱦᱟᱹᱭ ᱠᱟᱛᱮ ᱡᱤᱣᱤ ᱠᱚ ᱟᱞᱟᱭ ᱟᱠᱟᱫᱼᱟ᱾ ᱱᱤᱛᱚᱜ ᱡᱤᱣᱤ ᱟᱞᱟᱭ ᱨᱮᱭᱟᱜ ᱠᱟᱛᱷᱟ ᱫᱚ ᱵᱟᱝ ᱠᱟᱱᱟ, ᱱᱤᱛᱚᱜ ᱡᱤᱣᱤ ᱦᱟᱛᱟᱣ ᱨᱮᱱᱟᱝ ᱠᱟᱱᱟ᱾ ᱟᱭᱢᱟ ᱡᱟᱭᱜᱟ ᱨᱮᱠᱚ ᱢᱮᱱᱟ, "ᱡᱟᱢᱤᱱ ᱫᱮᱝᱜᱮ, ᱡᱟᱱ ᱫᱮᱝᱜᱮ, ᱡᱟᱢᱤᱱ ᱱᱟᱦᱤ ᱫᱮᱝᱜᱮ᱾" ᱢᱮᱱᱠᱷᱟᱱ ᱱᱤᱛᱚᱜ ᱫᱚ ᱟᱵᱚ ᱫᱚᱵᱚ ᱢᱮᱱᱟ, "ᱡᱟᱱ ᱵᱷᱤ ᱱᱟᱦᱤ ᱫᱮᱝᱜᱮ ᱟᱨ ᱡᱟᱢᱤᱱ ᱵᱷᱤ ᱱᱟᱦᱤ ᱫᱮᱝᱜᱮ, ᱡᱟᱹᱨᱩᱨ ᱯᱟᱲᱮ ᱛᱚ ᱡᱟᱱ ᱞᱮᱝᱜᱮ", ᱱᱚᱝᱠᱟ ᱠᱟᱛᱷᱟ ᱵᱚ ᱢᱮᱱᱟ᱾ ᱛᱟᱞᱟᱨᱤᱧ ᱮᱥᱮᱫ ᱵᱮᱱᱟ, ᱡᱟᱦᱟᱸ ᱜᱚᱵᱷᱢᱮᱱᱴ ᱡᱟᱦᱟᱸᱭ ᱢᱮᱱᱮᱜᱼᱟ, ᱡᱟᱦᱟᱸᱭ ᱠᱚᱣᱟᱜ ᱡᱟᱭᱜᱟ ᱪᱟᱞᱟᱜᱼᱟ, ᱛᱚ ᱩᱱᱠᱩ ᱫᱚ ᱢᱟᱱᱮ ᱱᱚᱠᱨᱤ ᱦᱚᱸᱠᱚ ᱮᱢᱟ ᱠᱚᱣᱟ, ᱠᱤᱪᱷᱩ ᱯᱩᱭᱥᱟᱹ ᱦᱚᱸᱠᱚ ᱧᱟᱢᱟ᱾ ᱵᱤᱞᱠᱩᱞ ᱮᱲᱮ ᱠᱟᱛᱷᱟ ᱠᱟᱱᱟ, ᱵᱤᱞᱠᱩᱞ ᱮᱲᱮ ᱠᱟᱛᱷᱟ ᱠᱟᱱᱟ᱾ ᱟᱹᱞᱤᱧᱟᱜ Uranium Corporation of India Limited, ᱡᱟᱦᱟᱸ ᱫᱚ ᱥᱮᱱᱴᱨᱟᱞ ᱠᱳᱢᱯᱟᱱᱤ ᱠᱟᱱᱟ, 14 ᱮᱠᱚᱨ ᱦᱟᱥᱟ ᱛᱟᱞᱮ ᱪᱟᱞᱟᱣ ᱟᱠᱟᱱᱟ᱾ ᱢᱮᱱᱠᱷᱟᱱ ᱢᱤᱫ ᱵᱟᱨ ᱦᱚᱲ ᱜᱮ ᱦᱟᱥᱟ ᱠᱟᱹᱢᱤ ᱞᱮ ᱧᱟᱢ ᱟᱠᱟᱫᱼᱟ, ᱵᱟᱹᱠᱤ ᱵᱚᱭᱦᱟ ᱫᱚ ᱱᱤᱛᱚᱜ ᱦᱚᱸ ᱢᱟᱱᱮ ᱚᱱᱟ ᱞᱟᱹᱲᱦᱟᱹᱭ ᱨᱮᱜᱮ ᱢᱮᱱᱟᱜ ᱞᱮᱭᱟ᱾ ᱚᱱᱟ ᱫᱩᱠ ᱞᱤᱧ ᱧᱮᱞᱮᱜᱼᱟ᱾ ᱱᱚᱰᱮ ᱨᱩᱝᱴᱟ ᱠᱳᱢᱯᱟᱱᱤ ᱪᱟᱹᱞᱤᱭᱟᱢᱟ ᱪᱟᱦᱮ ᱪᱟᱭᱵᱟᱥᱟ ᱥᱩᱨ ᱨᱮ ᱢᱮᱱᱟᱜᱼᱟ, ᱚᱸᱰᱮ ᱡᱟᱭᱜᱟ ᱡᱟᱭᱜᱟ ᱢᱤᱫ ᱫᱷᱟᱣ ᱛᱮ ᱵᱟᱭ ᱦᱟᱛᱟᱣ ᱫᱟᱲᱮᱭᱟᱜ ᱠᱟᱱᱟ, ᱮᱱᱠᱷᱟᱱ ᱟᱞᱟᱜᱽ ᱟᱞᱟᱜᱽ ᱚᱲᱟᱜ ᱨᱮᱱ ᱯᱚᱴᱟᱣᱮᱫ ᱠᱚᱣᱟᱭ ᱟᱨ ᱦᱟᱛᱟᱣᱮᱫᱼᱟᱭ᱾ ᱩᱱᱠᱩ ᱦᱚᱸ ᱱᱤᱛᱚᱜ ᱢᱟᱱᱮ ᱴᱷᱤᱠᱟᱹᱫᱟᱨ ᱜᱮ ᱠᱟᱹᱢᱤ ᱦᱚᱪᱚᱭᱮᱫ ᱠᱚᱣᱟᱭ᱾ ᱟᱫᱚ ᱟᱵᱚ ᱡᱩᱫᱤ ᱱᱚᱣᱟ ᱟᱵᱚᱣᱟᱜ ᱚᱛ ᱦᱟᱥᱟ ᱮᱢ ᱠᱟᱛᱮ ᱫᱤᱱ ᱜᱮ ᱟᱵᱚᱨᱮᱱ ᱵᱟᱹᱦᱩ ᱵᱤᱴᱤ ᱠᱚ ᱱᱟᱞᱦᱟ ᱛᱩᱢᱟᱹᱞ ᱴᱷᱤᱠᱟᱹᱫᱟᱨ ᱠᱟᱹᱢᱤ ᱠᱚ ᱪᱟᱞᱟᱜᱼᱟ, ᱮᱱᱠᱷᱟᱱ ᱟᱵᱚ ᱚᱠᱟ ᱨᱮᱵᱚ ᱛᱟᱦᱮᱱᱟ? ᱚᱱᱟᱛᱮ ᱟᱵᱚᱣᱟᱜ ᱵᱤᱠᱟᱥ ᱫᱚ ᱚᱞ ᱯᱟᱲᱦᱟᱣ ᱨᱮᱭᱟᱜ ᱵᱮᱵᱚᱥᱛᱷᱟᱭ ᱢᱟᱭ, ᱠᱨᱤᱥᱤ ᱨᱮᱭᱟᱜ ᱵᱮᱵᱚᱥᱛᱷᱟᱭ ᱢᱟᱭ, ᱪᱟᱥᱵᱟᱥ ᱠᱟᱹᱢᱤ ᱱᱟᱯᱟᱭ ᱛᱮ ᱦᱩᱭᱩᱜ ᱢᱟ, ᱫᱟᱜ ᱨᱮᱭᱟᱜ ᱵᱮᱵᱚᱥᱛᱷᱟᱭ ᱢᱟᱭ, ᱟᱨ ᱚᱞ ᱯᱟᱲᱦᱟᱣ ᱠᱟᱛᱮ ᱟᱵᱚᱨᱮᱱ ᱦᱚᱸ ᱰᱟᱠᱛᱟᱨ, ᱤᱧᱡᱤᱱᱤᱭᱟᱨ, ᱢᱮᱡᱤᱥᱴᱨᱮᱴ ᱠᱚ ᱵᱮᱱᱟᱣ ᱫᱟᱲᱮᱭᱟᱜ ᱢᱟ, ᱱᱚᱝᱠᱟᱱ ᱚᱞ ᱯᱟᱲᱦᱟᱣ ᱨᱮᱭᱟᱜ ᱵᱮᱵᱚᱥᱛᱷᱟᱭ ᱢᱟᱭ, ᱛᱚᱵᱮ ᱮᱱᱟᱝ ᱜᱮ ᱵᱤᱠᱟᱥ ᱫᱚ ᱦᱩᱭ ᱫᱟᱲᱮᱭᱟᱜᱼᱟ᱾ ᱠᱷᱟᱹᱞᱤ ᱯᱷᱮᱠᱴᱨᱤ ᱵᱮᱱᱟᱣ ᱛᱮ, ᱚᱛ ᱦᱟᱥᱟ ᱦᱟᱛᱟᱣ ᱛᱮ ᱵᱤᱠᱟᱥ ᱫᱚ ᱵᱟᱝ ᱠᱟᱱᱟ, ᱱᱚᱣᱟ ᱫᱚ ᱟᱹᱫᱤᱵᱟᱹᱥᱤ ᱠᱚᱣᱟᱜ ᱵᱤᱱᱟᱥ ᱠᱟᱱᱟ᱾ ᱱᱚᱣᱟ ᱞᱟᱹᱜᱤᱫ ᱛᱮ ᱟᱵᱚ ᱞᱟᱹᱲᱦᱟᱹᱭ ᱦᱩᱭ ᱟᱵᱚᱱᱟ᱾ ᱞᱟᱹᱲᱦᱟᱹᱭ ᱞᱟᱹᱜᱤᱫ ᱛᱮ ᱫᱤᱥᱚᱢ ᱦᱚᱲ ᱴᱷᱮᱱ ᱞᱤᱧ ᱱᱮᱦᱚᱨᱚᱜᱼᱟ, ᱥᱟᱱᱟᱢ ᱯᱟᱲᱟ ᱠᱷᱚᱱ ᱫᱮᱞᱟ ᱵᱚᱱ ᱜᱚᱲᱚ ᱟᱠᱚᱣᱟ᱾ ᱛᱮᱦᱮᱧ ᱠᱟᱹᱯᱤ ᱵᱩᱨᱩ ᱩᱡᱟᱹᱲᱚᱜ ᱠᱟᱱᱟ, ᱢᱟᱨᱟᱝ ᱵᱩᱨᱩ ᱩᱡᱟᱹᱲᱚᱜ ᱠᱟᱱᱟ, ᱞᱩᱜᱩ ᱵᱩᱨᱩ ᱩᱡᱟᱹᱲᱚᱜ ᱠᱟᱱᱟ, ᱟᱡᱚᱫᱤᱭᱟᱹ ᱵᱩᱨᱩ ᱩᱡᱟᱹᱲᱚᱜ ᱠᱟᱱᱟ᱾ ᱱᱚᱣᱟ ᱵᱤᱨ ᱵᱩᱨᱩ ᱫᱟᱜ ᱫᱟᱨᱦᱟ ᱟᱵᱚᱣᱟᱜ ᱠᱟᱱᱟ, ᱵᱚ ᱵᱟᱧᱪᱟᱣ ᱞᱟᱹᱜᱤᱫ ᱠᱷᱟᱱ ᱟᱛᱳ ᱴᱚᱞᱟ ᱨᱮ ᱟᱵᱚ ᱚᱲᱟᱜ ᱚᱲᱟᱜ ᱟᱜ ᱥᱟᱨ ᱠᱟᱹᱯᱤ, ᱟᱵᱚ ᱵᱟᱹᱨᱪᱷᱤ, ᱟᱵᱚᱣᱟᱜ ᱛᱟᱨᱣᱟᱲᱮ ᱵᱚᱱ ᱞᱟᱥᱮᱨ ᱢᱟ ᱟᱨ ᱵᱚᱱ ᱫᱚᱦᱚᱭ ᱢᱟ᱾ ᱫᱚᱨᱠᱟᱨ ᱯᱟᱲᱟᱜ ᱠᱷᱟᱱ ᱚᱱᱟᱛᱮ ᱟᱵᱚᱣᱟᱜ ᱥᱟᱱᱟᱢ ᱟᱵᱚ ᱵᱟᱧᱪᱟᱣ ᱫᱟᱲᱮᱭᱟᱜᱼᱟ᱾ ᱢᱟ ᱥᱟᱱᱟᱢ ᱠᱚ ᱡᱚᱦᱟᱨ᱾ ᱟᱪᱪᱷᱟ, ᱟᱨ ᱢᱤᱫᱴᱟᱝ ᱠᱩᱠᱞᱤ ᱛᱟᱦᱮᱱ ᱠᱟᱱᱟ, ᱟᱵᱚ ᱴᱨᱟᱭᱤᱵᱽ ᱴᱮᱵᱩᱞ ᱨᱮᱱ ᱨᱤᱯᱳᱨᱴᱟᱨ ᱡᱟᱦᱟᱸᱭ ᱵᱟᱹᱨᱤᱭᱟᱹᱲ ᱜᱚᱢᱠᱮ ᱛᱟᱹᱠᱤᱱ, ᱵᱟᱹᱨᱤᱭᱟᱹᱲ ᱦᱮᱢᱵᱨᱚᱢ ᱛᱟᱹᱠᱤᱱ, ᱩᱱᱠᱤᱱ ᱱᱚᱰᱮᱱᱟᱜ ᱜᱮ ᱠᱤᱪᱷᱤ ᱵᱷᱤᱡᱩᱣᱟᱞ ᱠᱤᱱ ᱤᱫᱤᱭᱮᱫ ᱛᱟᱦᱮᱱ, ᱛᱚ ᱚᱱᱟ ᱩᱱᱠᱤᱱ ᱠᱚ ᱫᱟᱞ ᱠᱮᱫ ᱠᱤᱱᱟ, ᱚᱱᱟ ᱤᱫᱤ ᱠᱟᱛᱮ ᱪᱮᱫ ᱵᱤᱱ ᱢᱮᱱᱟ? ᱟᱹᱰᱤ ᱫᱩᱠ ᱨᱮᱱᱟᱜ ᱠᱟᱛᱷᱟ ᱠᱟᱱᱟ᱾ ᱱᱚᱣᱟ ᱤᱭᱩᱴᱤᱭᱩᱵᱽ ᱠᱚᱨᱮ ᱧᱮᱞᱚᱜ ᱠᱟᱱ ᱜᱮᱭᱟ, ᱩᱱᱠᱤᱱ ᱜᱚᱢᱠᱮ ᱛᱟᱹᱠᱤᱱ ᱵᱚᱦᱚᱜ ᱡᱷᱤᱨᱚ ᱡᱷᱤᱨᱚ ᱟᱠᱟᱫ ᱠᱤᱱᱟ ᱠᱚ, ᱢᱮᱱᱠᱷᱟᱱ ᱮᱱᱦᱚᱸ ᱟᱹᱠᱤᱱᱟᱜ ᱦᱚᱥᱞᱟ ᱟᱞᱚ ᱠᱚᱢᱚᱜ ᱢᱟ᱾ ᱩᱱᱠᱤᱱ ᱥᱟᱶᱛᱮ ᱥᱟᱱᱟᱢ ᱫᱤᱥᱚᱢ ᱦᱚᱲ ᱢᱮᱱᱟᱜ ᱠᱚᱣᱟ᱾ ᱟᱹᱞᱤᱧ ᱩᱭᱦᱟᱹᱨᱚᱜᱼᱟ, ᱡᱟᱦᱟᱸ ᱛᱤᱱᱟᱹᱜ ᱜᱮ ᱱᱚᱣᱟ ᱟᱵᱚ ᱥᱟᱱᱛᱟᱲ ᱪᱮ ᱮᱢᱟᱱ ᱠᱚ ᱤᱭᱩᱴᱤᱭᱩᱵᱟᱨ ᱠᱚ ᱢᱮᱱᱟᱜ ᱠᱚᱣᱟ, ᱩᱱᱠᱩ ᱫᱩᱲᱩᱵ ᱢᱤᱫ ᱠᱟᱛᱮ ᱱᱚᱣᱟ ᱯᱨᱚᱛᱤᱨᱳᱫᱷ ᱢᱟᱠᱚ, ᱵᱤᱨᱳᱫᱷ ᱢᱟᱠᱚ, ᱟᱨ ᱟᱠᱚᱣᱟᱜ ᱡᱟᱦᱟᱸ ᱥᱚᱝᱜᱚᱴᱷᱚᱱ ᱢᱮᱱᱟᱜᱼᱟ, ᱚᱱᱟ ᱦᱤᱥᱟᱹᱵ ᱛᱮ ᱱᱚᱣᱟ ᱠᱮᱥ ᱢᱟ, ᱦᱮᱸ ᱥᱮ, ᱡᱟᱦᱟᱸ ᱮᱴᱨᱚᱥᱤᱴᱤ ᱮᱠᱴ ᱢᱮᱱᱟᱜᱼᱟ, ᱚᱱᱟ ᱫᱷᱟᱨᱟ ᱛᱮᱠᱚ ᱠᱮᱥ ᱢᱟ, ᱟᱨ ᱚᱱᱟ ᱠᱮᱥ ᱠᱟᱛᱮ ᱜᱮ ᱩᱱᱤ ᱱᱮᱭᱟᱭ ᱵᱚ ᱮᱢ ᱫᱟᱲᱮᱭᱟᱭᱟ᱾ ᱟᱨ ᱡᱟᱦᱟᱸ ᱨᱮᱜᱮ ᱱᱚᱝᱠᱟ ᱦᱩᱭᱩᱜᱼᱟ ᱡᱮ ᱫᱟᱞ ᱫᱟᱯᱟᱞ ᱦᱩᱭᱩᱜ ᱠᱷᱟᱱ, ᱟᱵᱚ ᱦᱚᱲ ᱟᱞᱚᱵᱚᱱ ᱪᱷᱤᱱ ᱪᱷᱟᱹᱛᱩᱨᱚᱜ ᱢᱟ, ᱦᱟᱱᱛᱮ ᱱᱟᱛᱮ ᱟᱞᱚᱵᱚᱱ ᱫᱟᱹᱲ ᱢᱟ, ᱡᱟᱦᱟᱸᱭ ᱠᱚ ᱫᱟᱞᱮ ᱠᱟᱱᱟ ᱩᱱᱤ ᱵᱚ ᱵᱟᱧᱪᱟᱣᱮ ᱢᱟ᱾ ᱟᱨ ᱵᱟᱝᱠᱷᱟᱱ ᱱᱚᱝᱠᱟ ᱦᱩᱭᱩᱜᱼᱟ ᱡᱮ ᱫᱟᱞ ᱞᱟᱹᱜᱤᱫ ᱫᱚᱠᱚ ᱢᱤᱫ ᱠᱚ ᱫᱟᱞ ᱜᱚᱡᱮᱭᱟ ᱟᱨ ᱟᱵᱚ ᱫᱚᱵᱚ ᱫᱟᱹᱲ ᱡᱚᱝᱟ᱾ ᱱᱚᱝᱠᱟ ᱵᱚ ᱫᱟᱹᱲ ᱠᱷᱟᱱ ᱫᱚ ᱡᱟᱦᱟᱸᱭ ᱵᱟᱵᱚ ᱵᱟᱧᱪᱟᱣᱮᱭᱟ, ᱮᱱᱠᱷᱟᱱ ᱫᱚ ᱟᱵᱚᱣᱟᱜ ᱟᱱᱫᱳᱞᱚᱱ ᱦᱤᱡᱩᱜ ᱠᱟᱱ ᱫᱤᱱ ᱨᱮ ᱨᱟᱹᱯᱩᱫᱚᱜᱼᱟ ᱟᱨ ᱵᱟᱵᱚ ᱡᱤᱛᱠᱟᱹᱨ ᱥᱮᱫ ᱵᱟᱵᱚ ᱪᱟᱞᱟᱣ ᱫᱟᱲᱮᱭᱟᱜᱼᱟ᱾ ᱡᱮ ᱜᱚᱵᱷᱢᱮᱱᱴ ᱢᱟᱲᱟᱝ ᱮ ᱢᱮᱱᱮᱫ ᱛᱟᱦᱮᱱ, ᱡᱟᱦᱟᱸ ᱟᱵᱚ ᱰᱮᱵᱷᱞᱚᱯᱢᱮᱱᱴ ᱵᱟᱠᱷᱨᱟ ᱵᱚᱱ ᱠᱷᱚᱡᱽ ᱠᱟᱱ ᱛᱟᱦᱮᱱ, ᱛᱚ ᱱᱤᱛ ᱡᱟᱦᱟᱸ ᱠᱟᱹᱨᱠᱷᱟᱱᱟ ᱵᱟᱹᱭᱥᱟᱹᱣ ᱠᱟᱱᱟ, ᱚᱱᱟ ᱤᱫᱤ ᱠᱟᱛᱮᱫ ᱟᱵᱚ ᱱᱤᱛ ᱵᱚᱱ ᱚᱯᱳᱡᱮᱜᱼᱟ, ᱦᱮᱸ ᱥᱮ? ᱛᱚ ᱜᱚᱵᱷᱢᱮᱱᱴ ᱢᱟᱭ ᱢᱮᱱᱮᱫ ᱟᱯᱮ ᱜᱮ ᱢᱟᱲᱟᱝ ᱯᱮ ᱤᱭᱟᱹ ᱞᱟᱜᱼᱟ, ᱛᱚ ᱱᱚᱣᱟ ᱤᱫᱤ ᱠᱟᱛᱮ ᱪᱮᱫ ᱵᱤᱞᱠᱩᱞ ᱵᱟᱝᱟ, ᱟᱵᱚ ᱚᱠᱚᱭ ᱦᱚᱸ ᱵᱟᱠᱚ ᱠᱷᱚᱡᱚᱜ ᱠᱟᱱᱟ ᱱᱚᱰᱮ ᱠᱟᱹᱨᱠᱷᱟᱱᱟ ᱵᱮᱱᱟᱜ ᱢᱟ᱾ ᱟᱵᱚ ᱫᱚᱵᱚ ᱧᱟᱢ ᱠᱟᱱᱟ ᱴᱨᱟᱭᱵᱟᱞ ᱥᱟᱵ ᱯᱞᱟᱱ, ᱡᱟᱦᱟᱸ ᱥᱮᱱᱴᱨᱟᱞ ᱨᱮᱭᱟᱜ ᱴᱨᱟᱭᱵᱟᱞ ᱥᱟᱵ ᱯᱞᱟᱱ ᱨᱮᱭᱟᱜ ᱯᱩᱭᱥᱟᱹ ᱠᱟᱱᱟ, ᱠᱟᱨᱳᱲ ᱠᱟᱨᱳᱲ ᱴᱟᱠᱟ ᱦᱤᱡᱩᱜ ᱠᱟᱱᱟ᱾ ᱱᱚᱰᱮ MLA ᱠᱚ, MP ᱠᱚ ᱵᱟᱠᱚ ᱠᱷᱚᱨᱪᱟ ᱫᱟᱲᱮᱭᱟᱜ ᱠᱟᱱᱟ᱾ ᱚᱱᱟ ᱯᱩᱭᱥᱟᱹ ᱚᱠᱟᱨᱮ ᱪᱟᱞᱟᱜ ᱠᱟᱱᱟ, ᱚᱠᱟᱨᱮ ᱵᱚᱞᱚᱱ ᱠᱟᱱᱟ, ᱪᱤᱠᱟᱹᱛᱮ ᱨᱩᱣᱟᱹᱲ ᱠᱟᱱᱟ, ᱚᱱᱟ ᱯᱩᱭᱥᱟᱹ ᱟᱵᱚ ᱴᱷᱮᱱ ᱦᱤᱡᱩᱜ ᱢᱟ, ᱜᱨᱟᱢ ᱥᱚᱵᱷᱟ ᱨᱮ ᱦᱤᱡᱩᱜ ᱢᱟ᱾ ᱟᱨ ᱡᱷᱟᱲᱠᱷᱚᱸᱰ ᱟᱨ ᱩᱲᱤᱥᱥᱟ ᱨᱮᱜᱮ ᱱᱤᱛᱚᱜ ᱯᱚᱭᱥᱟ ᱠᱟᱹᱱᱩᱱ ᱟᱹᱣᱨᱤ ᱞᱟᱹᱜᱩᱜᱼᱟ᱾ ᱟᱹᱰᱤ ᱩᱥᱟᱹᱨᱟ ᱞᱟᱹᱜᱩ ᱦᱚᱪᱚ ᱨᱮᱭᱟᱜ ᱵᱚ ᱫᱟᱹᱵᱤᱭᱟ, ᱡᱮᱢᱚᱱ ᱟᱵᱚᱣᱟᱜ ᱟᱹᱛᱩ ᱨᱮ ᱟᱵᱚᱣᱟᱜ ᱨᱟᱡᱽ ᱟᱨ ᱟᱵᱚᱣᱟᱜ ᱫᱤᱥᱚᱢ ᱟᱵᱚᱣᱟᱜ ᱞᱮᱠᱟ ᱛᱮᱵᱚᱱ ᱡᱟᱹᱨᱤ ᱫᱟᱲᱮᱭᱟᱜ ᱢᱟ, ᱟᱵᱚᱣᱟᱜ ᱞᱮᱠᱟ ᱛᱮᱵᱚᱱ ᱰᱮᱵᱷᱞᱚᱯ ᱢᱟ᱾ ᱚᱱᱟ ᱫᱚ ᱢᱟᱱᱮ ᱟᱵᱚᱣᱟᱜ ᱚᱱᱮ ᱞᱤᱧ ᱞᱟᱹᱭ ᱠᱮᱫ ᱞᱮᱠᱟ ᱡᱮ ᱯᱷᱮᱠᱴᱨᱤ ᱛᱮᱫᱚ ᱵᱤᱠᱟᱥ ᱫᱚ ᱵᱟᱭ ᱦᱩᱭᱩᱜᱼᱟ, ᱵᱤᱱᱟᱥ ᱜᱮ ᱦᱩᱭᱩᱜᱼᱟ᱾ ᱟᱵᱚᱣᱟᱜ ᱫᱚ ᱚᱞ ᱯᱟᱲᱦᱟᱣ ᱨᱮ ᱟᱵᱚᱣᱟᱜ ᱵᱮᱵᱚᱥᱛᱷᱟᱜ ᱢᱟ, ᱪᱟᱥᱵᱟᱥ ᱞᱟᱹᱜᱤᱫ ᱵᱮᱵᱚᱥᱛᱷᱟᱜ ᱢᱟ, ᱟᱨ ᱱᱚᱣᱟ ᱠᱟᱛᱮ ᱜᱮ ᱟᱹᱫᱤᱵᱟᱹᱥᱤᱭᱟᱜ ᱞᱮᱠᱟᱛᱮ ᱥᱟᱥᱴᱮᱱᱮᱵᱚᱞ ᱰᱮᱵᱷᱞᱚᱯᱢᱮᱱᱴ, ᱢᱟᱱᱮ ᱟᱵᱚᱣᱟᱜ ᱡᱚᱞ ᱡᱚᱝᱜᱚᱞ ᱡᱟᱢᱤᱱ ᱠᱚ ᱨᱚᱠᱠᱷᱟ ᱠᱟᱨᱛᱮ ᱦᱩᱭᱮ, ᱚᱱᱟ ᱨᱚᱯᱷᱟ ᱛᱮ ᱟᱵᱚᱣᱟᱜ ᱵᱤᱠᱟᱥ ᱦᱩᱭᱩᱜᱼᱟ᱾ ᱟᱪᱪᱷᱟ, ᱛᱚ ᱡᱩᱫᱤ ᱱᱤᱛ ᱡᱟᱦᱟᱸ ᱞᱮᱠᱟ ᱨᱟᱸᱜᱟᱣ ᱨᱮᱞᱤ ᱪᱟᱹᱞᱩ ᱟᱠᱟᱱᱟ, ᱡᱩᱫᱤ ᱨᱟᱸᱜᱟᱣ ᱨᱮᱞᱤ ᱟᱨ ᱜᱚᱵᱷᱢᱮᱱᱴ ᱱᱚᱣᱟ ᱛᱮᱦᱮᱧ ᱡᱟᱦᱟᱸᱭ ᱧᱮᱞ ᱠᱮᱜᱼᱟ, ᱚᱱᱟ ᱤᱫᱤ ᱠᱟᱛᱮ ᱡᱩᱫᱤ ᱪᱮᱫ ᱦᱚᱸ ᱯᱚᱫᱚᱠᱷᱮᱯ ᱵᱟᱭ ᱤᱫᱤᱭᱟ, ᱛᱚ ᱢᱟᱲᱟᱝ ᱥᱮᱫ ᱟᱵᱚ ᱪᱮᱫ ᱵᱚᱱ ᱪᱮᱠᱟᱭᱟ? ᱨᱟᱸᱜᱟᱣ ᱨᱮᱞᱤ ᱢᱟ ᱢᱤᱫᱴᱤᱡ ᱴᱨᱮᱞᱟᱨ ᱠᱟᱱᱟ, ᱦᱩᱡᱩᱢ ᱠᱟᱱᱟ, ᱧᱮᱞᱮᱜᱼᱟ ᱵᱚᱱ᱾ ᱦᱤᱡᱩᱜ ᱠᱟᱱ ᱫᱤᱱ ᱨᱮᱞᱤᱧ ᱱᱮᱦᱚᱨ ᱠᱚᱣᱟ ᱢᱟᱹᱡᱷᱤ ᱵᱟᱵᱟ ᱠᱚ, ᱡᱚᱛᱚ ᱜᱨᱟᱢ ᱥᱚᱵᱷᱟ ᱠᱷᱚᱱ ᱯᱩᱨᱟᱹ ᱱᱚᱣᱟ ᱨᱟᱭᱨᱚᱝᱯᱩᱨ ᱨᱮᱭᱟᱜ ᱡᱟᱦᱟᱸ ᱛᱤᱱᱟᱹᱜ ᱜᱮ ᱟᱹᱛᱩ ᱢᱮᱱᱟᱜᱼᱟ, ᱜᱨᱟᱢ ᱥᱚᱵᱷᱟ ᱠᱷᱚᱱ ᱯᱟᱥ ᱢᱟ᱾ ᱟᱨ ᱱᱚᱣᱟ ᱨᱮᱱᱟᱜ ᱵᱤᱨᱳᱫᱷ ᱨᱮ ᱱᱚᱣᱟ ᱟᱞᱮ ᱵᱟᱞᱮ ᱫᱚᱨᱠᱟᱨᱚᱜ ᱠᱟᱱᱟ, ᱱᱚᱰᱮ ᱨᱩᱱᱴᱟ ᱠᱳᱢᱯᱟᱱᱤ ᱵᱟᱝ ᱞᱟᱜᱟᱜ ᱫᱚᱨᱠᱟᱨ᱾ ᱟᱞᱮᱭᱟᱜ ᱫᱚ ᱡᱟᱦᱟᱸ ᱰᱤᱢᱟᱱᱰ ᱠᱟᱱᱟ, ᱚᱞ ᱯᱟᱲᱦᱟᱣ ᱟᱨ ᱪᱟᱥᱵᱟᱥ ᱨᱮᱭᱟᱜ ᱤᱭᱟᱹᱭ ᱢᱮ, ᱱᱚᱝᱠᱟ ᱚᱞ ᱠᱟᱛᱮ ᱜᱨᱟᱢ ᱥᱚᱵᱷᱟ ᱯᱟᱨᱤᱛ ᱵᱚᱱ ᱵᱷᱮᱡᱟᱭ ᱢᱟ᱾ ᱩᱭᱦᱟᱹᱨ ᱟᱹᱞᱤᱧ ᱚᱱᱟ, ᱮᱱᱠᱷᱟᱱ ᱫᱚ ᱱᱤᱥᱪᱤᱛ ᱨᱩᱯ ᱛᱮ ᱟᱡ ᱢᱟᱱᱟᱣ ᱵᱟᱛᱟᱣ ᱦᱩᱭᱟᱭᱟ᱾ ᱪᱤᱠᱟᱹᱛᱮ ᱜᱨᱟᱢ ᱥᱚᱵᱷᱟ ᱜᱮ ᱥᱚᱨᱵᱚᱯᱚᱨᱤ ᱠᱟᱱᱟᱭ᱾ ᱟᱨ ᱟᱵᱚ ᱠᱚ ᱛᱟᱞᱟᱨᱮ ᱱᱤᱛ ᱦᱟᱸᱜ ᱢᱮᱱᱟᱜ ᱠᱤᱱᱟ ᱰᱟᱸᱰᱵᱩᱥ ᱜᱚᱨᱟᱢ ᱨᱮᱱ ᱢᱟᱹᱡᱷᱤ ᱵᱟᱵᱟ ᱜᱷᱟᱹᱥᱤᱨᱟᱢ ᱢᱩᱨᱢᱩ ᱜᱚᱢᱠᱮ ᱛᱟᱹᱠᱤᱱ᱾ ᱛᱚ ᱩᱱᱠᱤᱱ ᱱᱚᱣᱟ ᱛᱮᱦᱮᱧ ᱡᱟᱦᱟᱸ ᱨᱟᱸᱜᱟᱣ ᱨᱮᱞᱤ ᱡᱟᱦᱟᱸ ᱞᱮᱠᱟ ᱦᱩᱭ ᱟᱠᱟᱱᱟ, ᱚᱱᱟ ᱤᱫᱤ ᱛᱮ ᱵᱟᱨ ᱯᱮ ᱵᱚᱱ ᱠᱩᱞᱤ ᱠᱤᱱᱟ, ᱪᱮᱫ ᱠᱤᱱ ᱢᱮᱱᱟ᱾ ᱜᱚᱢᱠᱮ ᱡᱚᱦᱟᱨ ᱜᱮ᱾ ᱡᱚᱦᱟᱨ ᱜᱮ᱾ ᱛᱚ ᱛᱮᱦᱮᱧ ᱡᱟᱦᱟᱸ ᱨᱟᱸᱜᱟᱣ ᱨᱮᱞᱤ ᱪᱟᱹᱞᱩ ᱟᱠᱟᱱᱟ, ᱟᱨ ᱱᱚᱣᱟ ᱤᱫᱤ ᱠᱟᱛᱮ ᱟᱵᱚ ᱟᱹᱫᱤᱵᱟᱹᱥᱤ ᱡᱟᱦᱟᱸ ᱨᱩᱱᱴᱟ ᱢᱟᱱᱮ ᱦᱟᱸᱜ ᱥᱚᱨᱠᱟᱨᱮ ᱤᱭᱟᱹᱭᱮᱫ ᱵᱚᱱᱟ, ᱞᱟᱜᱟᱭᱮᱫ ᱵᱚᱱᱟᱭ, ᱚᱱᱠᱟ ᱞᱮᱠᱟᱱ ᱠᱟᱨᱡᱚᱠᱨᱚᱢ ᱪᱟᱹᱞᱩ ᱟᱠᱟᱱᱟ, ᱛᱚ ᱱᱚᱣᱟ ᱤᱫᱤ ᱠᱟᱛᱮ ᱪᱮᱫ ᱵᱤᱱ ᱢᱮᱱᱟ? ᱥᱟᱱᱟᱢ ᱠᱚᱜᱮ ᱟᱹᱞᱤᱧ ᱯᱟᱥᱴᱟ ᱥᱮᱫ ᱠᱷᱚᱱ ᱟᱹᱰᱤ ᱟᱹᱰᱤ ᱞᱟᱥᱟᱬᱦᱮᱫ ᱡᱚᱦᱟᱨ᱾ ᱛᱚ ᱛᱮᱦᱮᱧ ᱯᱮᱭᱟ ᱟᱹᱛᱩ, ᱠᱟᱱᱴᱟᱵᱩᱱᱤ, ᱰᱟᱸᱰᱵᱩᱥ, ᱤᱪᱟᱹᱜ ᱜᱷᱩᱴᱩ, ᱨᱩᱱᱴᱟ ᱠᱳᱢᱯᱟᱱᱤ ᱱᱚᱰᱮ ᱵᱟᱹᱭᱥᱟᱹᱣ ᱞᱟᱹᱜᱤᱫ ᱡᱟᱦᱟᱸ ᱱᱟᱦᱟᱜ ᱯᱞᱟᱱ ᱮ ᱪᱟᱹᱞᱩ ᱟᱠᱟᱫᱼᱟ, ᱡᱳᱡᱚᱱᱟᱭ ᱪᱟᱹᱞᱩ ᱟᱠᱟᱫᱼᱟ, ᱠᱤᱱᱛᱩ ᱱᱚᱣᱟ ᱫᱚ ᱱᱟᱦᱟᱜ ᱚᱱᱟ ᱟᱹᱛᱩ ᱨᱤᱱ ᱦᱚᱲ ᱟᱨ ᱤᱱᱟᱹ ᱥᱩᱨ ᱨᱤᱱ ᱦᱚᱲ ᱚᱸᱰᱮ ᱠᱳᱢᱯᱟᱱᱤ ᱦᱩᱭᱩᱜ ᱞᱟᱹᱜᱤᱫ ᱫᱚ ᱱᱟᱦᱟᱜ ᱵᱟᱝ ᱠᱚ ᱨᱮᱵᱮᱱ ᱠᱟᱱᱟ᱾ ᱟᱨ ᱟᱵᱚᱣᱟᱜ ᱥᱚᱝᱵᱤᱫᱷᱟᱱ ᱨᱮ ᱦᱚᱠ ᱟᱹᱭᱫᱟᱹᱨᱤ ᱢᱮᱱᱟᱜᱼᱟ, ᱟᱵᱚᱣᱟᱜ ᱚᱛ ᱦᱟᱥᱟ, ᱟᱵᱚᱣᱟᱜ ᱡᱟᱹᱛᱤ ᱫᱷᱚᱨᱚᱢ, ᱟᱵᱚᱣᱟᱜ ᱥᱟᱶᱛᱟ ᱥᱚᱢᱟᱡᱽ, ᱡᱚᱛᱚᱣᱟᱜ᱾ ᱟᱨ ᱟᱵᱚ ᱫᱚ ᱯᱷᱤᱯᱛᱷ ᱥᱤᱰᱩᱞ ᱮᱨᱤᱭᱟ ᱯᱟᱲᱟᱜ ᱠᱟᱱᱟ᱾ ᱯᱷᱤᱯᱛᱷ ᱥᱤᱰᱩᱞ ᱮᱨᱤᱭᱟ ᱨᱮᱫᱚ ᱡᱚᱛᱚᱣᱟᱜ ᱜᱮ ᱟᱵᱚᱣᱟᱜ ᱦᱚᱠ, ᱟᱵᱚᱣᱟᱜ ᱜᱮ ᱟᱹᱭᱫᱟᱹᱨᱤ, ᱟᱵᱚᱣᱟᱜ ᱜᱮ ᱡᱚᱛᱚᱣᱟᱜ᱾ ᱚᱱᱟ ᱞᱮᱠᱟᱛᱮ ᱱᱟᱦᱟᱜ ᱚᱸᱰᱮ ᱡᱟᱦᱟᱸ ᱨᱩᱱᱴᱟ ᱠᱳᱢᱯᱟᱱᱤ ᱢᱮᱱᱮᱫᱼᱟ ᱱᱚᱰᱮ ᱠᱟᱹᱨᱠᱷᱟᱱᱟᱧ ᱵᱟᱹᱭᱥᱟᱹᱣᱟ, ᱮᱱᱠᱷᱟᱱ ᱱᱟᱦᱟᱜ ᱡᱚᱛᱚ ᱜᱮᱞᱮ ᱡᱳᱨᱫᱟᱨ ᱞᱮ ᱵᱤᱨᱳᱫᱷᱮᱜᱼᱟ, ᱢᱟᱲᱟᱝ ᱠᱷᱚᱱ ᱞᱮ ᱵᱤᱨᱳᱫᱷ ᱟᱹᱜᱩ ᱟᱠᱟᱫᱼᱟ᱾ ᱟᱨ ᱛᱮᱦᱮᱧ ᱱᱚᱣᱟ ᱟᱥᱮᱠᱟ ᱯᱟᱥᱴᱟ ᱥᱮᱫ ᱠᱷᱚᱱ ᱥᱟᱱᱟᱢ ᱵᱷᱟᱨᱚᱛ ᱡᱟᱠᱟᱛ ᱡᱟᱦᱟᱸ ᱜᱮ ᱢᱟᱹᱡᱷᱤ ᱯᱟᱨᱜᱟᱱᱟ ᱱᱟᱭᱠᱮ ᱢᱮᱱᱟᱜ ᱠᱚᱣᱟ, ᱡᱚᱛᱚ ᱠᱷᱚᱵᱚᱨ ᱞᱮ ᱮᱢᱟᱫ ᱠᱚ ᱛᱟᱦᱮᱱ, ᱵᱟᱰᱟᱭ ᱦᱚᱪᱚ ᱞᱮᱫ ᱠᱚ ᱛᱟᱦᱮᱱ ᱞᱮ ᱡᱮ ᱟᱵᱚᱣᱟᱜ ᱚᱛ ᱦᱟᱥᱟ ᱡᱚᱛᱚ ᱦᱚᱲ ᱢᱤᱫ ᱠᱟᱛᱮ, ᱡᱩᱢᱤᱫ ᱠᱟᱛᱮ ᱱᱩᱭ ᱨᱚᱱᱴᱟ ᱠᱳᱢᱯᱟᱱᱤ ᱵᱟᱵᱚᱱ ᱮᱢᱟᱭᱟ ᱟᱨ ᱵᱤᱨᱳᱫᱷ ᱟᱵᱚᱱ᱾ ᱟᱨ ᱟᱜᱟᱢ ᱫᱤᱱ ᱨᱮ ᱡᱩᱫᱤ ᱱᱚᱝᱠᱟ ᱜᱮ ᱡᱳᱨ ᱡᱚᱵᱚᱨ ᱡᱩᱥᱛᱤ ᱡᱟᱦᱟᱸ ᱞᱮᱠᱟ ᱠᱟᱱᱴᱟᱵᱩᱱᱤ ᱨᱮ ᱱᱟᱦᱟᱜ ᱠᱩᱲᱤ ᱪᱮᱛᱟᱱ ᱨᱮ ᱟᱨ ᱵᱟᱝᱢᱟ ᱟᱵᱚᱭᱤᱡ ᱨᱤᱯᱳᱨᱴᱟᱨ ᱵᱟᱹᱨᱤᱭᱟᱹᱲ ᱜᱚᱢᱠᱮ ᱛᱟᱹᱠᱤᱱ ᱪᱮᱛᱟᱱ ᱨᱮ ᱱᱟᱦᱟᱪᱟᱨ ᱟᱨ ᱞᱟᱴᱷᱤ ᱪᱟᱨᱡᱽ ᱦᱩᱭᱱᱟ, ᱱᱚᱣᱟ ᱫᱚ ᱟᱹᱰᱤ ᱫᱩᱠ ᱨᱮᱱᱟᱜ ᱠᱟᱛᱷᱟ᱾ ᱟᱫᱚ ᱛᱮᱦᱮᱧ ᱥᱟᱱᱟᱢ ᱵᱷᱟᱨᱚᱛ ᱡᱟᱠᱟᱛ ᱨᱮᱱ ᱟᱹᱫᱤᱵᱟᱹᱥᱤ ᱮᱵᱷᱮᱱ ᱟᱠᱟᱱᱟᱞᱮ, ᱪᱮᱸᱜᱷᱟ ᱟᱠᱟᱱᱟᱞᱮ᱾ ᱡᱮᱢᱚᱱ ᱱᱚᱝᱠᱟ ᱡᱩᱫᱤ ᱟᱨᱚ ᱵᱮᱵᱟᱹᱲᱤᱡ ᱟᱨ ᱱᱟᱦᱟᱪᱟᱨ ᱠᱚ ᱠᱟᱹᱢᱤᱭᱟ ᱯᱨᱚᱥᱟᱥᱚᱱᱤᱠ ᱟᱨ ᱵᱟᱝᱠᱷᱟᱱ ᱯᱩᱞᱤᱥ, ᱟᱵᱚ ᱠᱚ ᱫᱟᱞ ᱵᱚᱱᱟ, ᱟᱵᱚ ᱪᱮᱛᱟᱱ ᱨᱮ ᱞᱟᱴᱷᱤ ᱪᱟᱨᱡᱽ ᱟᱠᱚ, ᱮᱱᱠᱷᱟᱱ ᱫᱚ ᱱᱟᱦᱟᱜ ᱟᱜᱟᱢ ᱫᱤᱱ ᱨᱮ ᱟᱹᱰᱤ ᱢᱟᱨᱟᱝ ᱞᱟᱹᱲᱦᱟᱹᱭ ᱦᱩᱭᱩᱜᱼᱟ, ᱜᱚᱯᱚᱡ ᱦᱩᱭᱩᱜᱼᱟ᱾ ᱟᱫᱚ ᱵᱟᱵᱚᱱ ᱥᱟᱦᱟᱣᱟ᱾ ᱱᱤᱛᱚᱜ ᱫᱚ ᱮᱵᱷᱮᱱ ᱟᱠᱟᱱᱟᱞᱮ ᱥᱟᱱᱟᱢ ᱵᱷᱟᱨᱚᱛ ᱡᱟᱠᱟᱛ ᱨᱮᱱ ᱟᱹᱫᱤᱵᱟᱹᱥᱤ, ᱡᱮᱢᱚᱱ ᱟᱨ ᱱᱚᱝᱠᱟ ᱵᱟᱹᱲᱤᱡ ᱟᱞᱚ ᱠᱚ ᱠᱟᱹᱢᱤ ᱢᱟ᱾ ᱛᱮᱦᱮᱧ ᱞᱮ ᱪᱮᱛᱟᱵᱚᱱᱤ ᱞᱮ ᱮᱢᱟ ᱠᱚ ᱠᱟᱱᱟ, ᱯᱩᱞᱤᱥ, ᱯᱨᱚᱥᱟᱥᱚᱱᱤᱠ, ᱡᱚᱛᱚ ᱡᱮᱢᱚᱱ ᱵᱟᱹᱲᱤᱡ ᱠᱚ ᱠᱟᱹᱢᱤ ᱟᱠᱟᱫ ᱠᱷᱟᱱ ᱠᱟᱹᱯᱤ ᱠᱟᱱᱰᱟ ᱟᱛᱮ, ᱛᱟᱨᱣᱟᱲ ᱟᱛᱮ ᱜᱚᱯᱚᱡ ᱦᱩᱭᱩᱜᱼᱟ, ᱞᱟᱹᱲᱦᱟᱹᱭ ᱦᱩᱭᱩᱜᱼᱟ᱾ ᱟᱨ ᱩᱱᱠᱩ ᱨᱩᱱᱴᱟ ᱨᱮᱱ ᱫᱟᱞᱟᱞ, ᱡᱟᱦᱟᱸ ᱪᱮ ᱟᱵᱚ ᱜᱮ, ᱟᱵᱚᱨᱮᱱ ᱜᱮ ᱟᱹᱫᱤᱵᱟᱹᱥᱤ ᱜᱮ, ᱩᱱᱤ ᱨᱟᱢᱫᱟᱥ ᱜᱚᱢᱠᱮ ᱛᱟᱹᱠᱤᱱ ᱦᱚ ᱱᱤᱭᱩᱡᱽ ᱡᱟᱦᱟᱸᱭ ᱠᱚ ᱫᱷᱚᱢᱠᱟᱣᱮᱫ ᱠᱤᱱ ᱛᱟᱦᱮᱱ, ᱰᱮᱠᱮᱨ ᱞᱮ ᱴᱩᱴᱤ ᱵᱮᱱᱟ᱾ ᱛᱮᱦᱮᱧ ᱩᱱᱤ ᱡᱟᱦᱟᱸᱭ ᱢᱮᱱᱮᱫ ᱛᱟᱦᱮᱱ ᱰᱮᱠᱮᱨ ᱮ ᱴᱩᱴᱤ, ᱩᱱᱤ ᱞᱮ ᱴᱷᱤᱠᱟᱹ ᱟᱠᱟᱫᱮᱭᱟ᱾ ᱛᱮᱦᱮᱧ ᱱᱚᱣᱟ ᱞᱮ ᱢᱮᱱ ᱦᱚᱴᱚ ᱠᱟᱜ ᱠᱟᱱᱟᱞᱤᱧ, ᱠᱟᱱᱴᱟᱵᱚᱱᱤ, ᱰᱟᱸᱰᱵᱳᱥ ᱟᱨ ᱤᱪᱟᱹᱜ ᱜᱷᱩᱴᱩ ᱟᱹᱛᱩ ᱦᱚᱲ ᱛᱮ ᱟᱡ ᱦᱚᱸ ᱚᱠᱟ ᱨᱮᱞᱮ ᱴᱩᱴᱤᱭᱟ, ᱚᱱᱟ ᱡᱟᱭᱜᱟ ᱱᱟᱦᱟᱜ ᱟᱞᱮ ᱦᱚᱸᱞᱮ ᱵᱟᱲᱟᱭ ᱜᱮᱭᱟ᱾ ᱟᱪᱪᱷᱟ, ᱟᱪᱪᱷᱟ, ᱡᱟᱦᱟᱸ ᱵᱚᱱ ᱵᱟᱲᱟᱭᱮᱫ ᱠᱚᱣᱟ, ᱱᱚᱝᱠᱟ ᱜᱮ ᱠᱤᱪᱷᱩ ᱜᱟᱱ ᱦᱚᱲ ᱮᱴᱟᱜ ᱨᱮᱠᱚ ᱢᱮᱥᱟ ᱟᱠᱟᱱᱟ, ᱟᱠᱚ ᱯᱟᱥᱴᱟ ᱠᱚ ᱢᱮᱥᱟ ᱟᱠᱟᱱᱟ, ᱟᱨ ᱡᱟᱦᱟᱸ ᱫᱷᱚᱢᱠᱟ ᱠᱚ ᱮᱢᱚᱜ ᱠᱟᱱᱟ, ᱡᱟᱦᱟᱸ ᱟᱵᱚᱭᱤᱡ ᱡᱟᱦᱟᱸᱭ ᱨᱤᱯᱳᱨᱴᱟᱨ ᱛᱟᱦᱮᱸ ᱠᱟᱱᱟᱭ ᱥᱟᱱᱛᱟᱲᱤ ᱦᱚ ᱱᱤᱭᱩᱡᱽ ᱵᱟᱠᱷᱨᱟ, ᱡᱟᱦᱟᱸᱭ ᱨᱚᱢᱮᱥ ᱵᱟᱹᱵᱩ ᱛᱟᱹᱠᱤᱱ ᱡᱟᱦᱟᱸ ᱠᱚ ᱫᱷᱚᱢᱠᱟᱣ ᱟᱠᱟᱫᱮᱭᱟ, ᱛᱚ ᱱᱚᱝᱠᱟᱱ ᱜᱮ ᱟᱭᱢᱟ ᱦᱚᱲ ᱢᱮᱱᱟᱜ ᱠᱚᱣᱟ᱾ ᱟᱨᱦᱚᱸ ᱠᱤᱪᱷᱩ ᱜᱮ ᱟᱫᱷᱟᱱ ᱦᱚᱲ ᱫᱚ ᱦᱟᱸᱜ ᱱᱚᱣᱟ ᱠᱚ ᱥᱟᱯᱳᱨᱴᱮᱜᱼᱟ ᱡᱮ ᱨᱩᱢᱴᱟ ᱦᱟᱸᱜ ᱠᱚ ᱥᱟᱯᱳᱨᱴᱮᱜᱼᱟ, ᱟᱨ ᱟᱫᱷᱟᱱ ᱦᱚᱲ ᱦᱟᱸᱜ ᱟᱵᱚ ᱦᱚᱸᱠᱚ ᱥᱟᱯᱳᱨᱴᱮᱫ ᱵᱚᱱᱟ᱾ ᱛᱚ ᱡᱟᱦᱟᱸ ᱦᱟᱸᱜ ᱱᱚᱣᱟ ᱵᱤᱥᱛᱤ ᱦᱟᱸᱜ ᱡᱟᱦᱟᱸ ᱠᱷᱚᱵᱚᱨ ᱪᱟᱹᱞᱩᱜ ᱠᱟᱱᱟ, ᱛᱚ ᱨᱩᱢᱴᱟ ᱡᱟᱦᱟᱸᱭ ᱵᱮᱱᱟᱜ ᱜᱮ ᱦᱟᱸᱜ ᱠᱚ ᱥᱟᱯᱳᱨᱴᱮᱜᱼᱟ, ᱛᱚ ᱱᱚᱣᱟ ᱤᱫᱤ ᱠᱟᱛᱮ ᱪᱮᱫ ᱵᱤᱱ ᱢᱮᱱᱟ? ᱚᱱᱟ ᱫᱚ ᱥᱟᱹᱨᱤ ᱪᱮ ᱠᱷᱟᱹᱞᱤ ᱠᱟᱱᱟ? ᱚᱱᱠᱟ ᱫᱚ ᱱᱟᱦᱟᱜ ᱢᱮᱱ ᱫᱚᱠᱚ ᱢᱮᱱᱮᱫ ᱜᱮᱭᱟ, ᱮᱱᱛᱮ ᱨᱮᱦᱚᱸ ᱟᱹᱰᱤ ᱠᱚᱢ ᱦᱚᱲ ᱜᱮᱠᱚ ᱢᱮᱱᱮᱜᱼᱟ, ᱩᱱᱠᱩ ᱡᱮ ᱡᱟᱦᱟᱸᱭ ᱨᱩᱢᱴᱟ ᱨᱮᱱ ᱫᱟᱞᱟᱞ ᱠᱟᱱᱟ ᱠᱚ᱾ ᱵᱟᱠᱷᱟᱱ ᱫᱚ ᱛᱮᱦᱮᱧ ᱩᱱᱟᱹᱜ ᱥᱟᱸᱜᱮ ᱵᱷᱟᱨᱚᱛ ᱡᱟᱠᱟᱛ ᱨᱮᱱ, ᱢᱚᱭᱩᱨᱵᱷᱚᱸᱡᱽ ᱨᱮᱱ ᱟᱹᱫᱤᱵᱟᱹᱥᱤ ᱡᱚᱛᱚ ᱢᱤᱫ ᱠᱟᱛᱮ, ᱡᱩᱢᱤᱫ ᱠᱟᱛᱮ ᱫᱚ ᱦᱩᱱᱟᱹᱝ ᱵᱟᱠᱚ ᱦᱤᱡᱩᱜᱼᱟ ᱟᱨ ᱱᱚᱣᱟ ᱨᱮᱞᱤ ᱵᱟᱠᱚ ᱜᱚᱲᱚᱣᱟ ᱦᱩᱱᱟᱹᱝ᱾ ᱠᱤᱱᱛᱩ ᱡᱚᱛᱚ ᱱᱚᱰᱮ ᱫᱚᱵᱚᱱ ᱪᱟᱦᱟᱣᱮᱜᱼᱟ ᱟᱨ ᱡᱚᱛᱚ ᱠᱚ ᱢᱮᱱᱮᱜᱼᱟ, ᱨᱩᱢᱴᱟ ᱫᱚ ᱠᱳᱢᱯᱟᱱᱤ ᱫᱚ ᱱᱚᱰᱮ ᱫᱚ ᱵᱟᱵᱚᱱ ᱵᱟᱹᱭᱥᱟᱹᱣ ᱦᱚᱪᱚᱣᱟ᱾ ᱪᱮᱠᱟᱛᱮ? ᱰᱟᱸᱰᱵᱳᱥ ᱰᱟᱦᱟᱨᱰᱤ ᱜᱩᱨᱩ ᱜᱚᱢᱠᱮ ᱛᱤᱠᱤᱱᱟᱜ ᱟᱹᱛᱩ ᱟᱨ ᱟᱹᱠᱤᱱᱟᱜ ᱵᱩᱠᱟᱹ ᱛᱚᱯᱟ ᱴᱷᱟᱶ ᱠᱟᱱᱟ, ᱡᱟᱦᱟᱸ ᱪᱮ ᱟᱵᱚᱣᱟᱜ ᱩᱯᱨᱩᱢ ᱠᱤᱱ ᱮᱢ ᱟᱠᱟᱫ ᱟᱹᱫᱤᱵᱟᱹᱥᱤ ᱢᱮᱱᱛᱮ᱾ ᱡᱩᱫᱤ ᱛᱮᱦᱮᱧ ᱚᱱᱟ ᱡᱟᱭᱜᱟ ᱨᱮ ᱠᱳᱢᱯᱟᱱᱤ ᱦᱩᱭᱩᱜᱼᱟ, ᱮᱱᱠᱷᱟᱱ ᱟᱵᱚᱣᱟᱜ ᱩᱯᱨᱩᱢ ᱜᱮ ᱟᱫᱚᱜᱼᱟ᱾ ᱚᱱᱟ ᱠᱷᱟᱹᱛᱤᱨ ᱛᱮᱦᱮᱧ ᱱᱚᱣᱟ ᱢᱚᱭᱩᱨᱵᱷᱚᱸᱡᱽ ᱠᱷᱚᱱ ᱟᱨ ᱵᱟᱝᱠᱷᱟᱱ ᱳᱰᱤᱥᱟ, ᱵᱤᱦᱟᱨ, ᱵᱮᱝᱜᱚᱞ, ᱵᱷᱟᱨᱚᱛ ᱡᱟᱠᱟᱛ ᱠᱷᱚᱱ ᱟᱹᱫᱤᱵᱟᱹᱥᱤ ᱠᱚ ᱦᱮᱡ ᱟᱠᱟᱱᱟ᱾ ᱱᱚᱰᱮ ᱠᱳᱢᱯᱟᱱᱤ ᱫᱚ ᱵᱟᱝ ᱦᱩᱭᱩᱜ ᱢᱟ ᱠᱷᱟᱹᱛᱤᱨ᱾ ᱟᱨ ᱡᱩᱫᱤ ᱵᱟᱠᱚ ᱟᱸᱡᱚᱢᱟ ᱯᱨᱚᱥᱟᱥᱚᱱᱤᱠ ᱵᱟᱠᱷᱟᱱ ᱥᱚᱨᱠᱟᱨ, ᱮᱱᱠᱷᱟᱱ ᱟᱜᱟᱢ ᱫᱤᱱ ᱨᱮ ᱨᱳᱰ ᱨᱟᱥᱛᱟ ᱪᱮᱛᱟᱱ ᱨᱮ ᱞᱟᱹᱲᱦᱟᱹᱭ ᱜᱚᱯᱚᱡ ᱦᱩᱭᱩᱜᱼᱟ᱾ ᱮᱱᱛᱮ ᱨᱮᱦᱚᱸ ᱱᱚᱰᱮ ᱠᱳᱢᱯᱟᱱᱤ ᱫᱚ ᱱᱟᱜ ᱵᱟᱵᱚᱱ ᱵᱟᱹᱭᱥᱟᱹᱣ ᱦᱚᱪᱚᱣᱟᱜᱼᱟ ᱢᱮᱱᱛᱮ ᱥᱟᱱᱟᱢ ᱟᱹᱫᱤᱵᱟᱹᱥᱤ ᱠᱚ ᱢᱩᱠᱨᱩᱲ ᱟᱠᱟᱫᱼᱟ ᱞᱮ᱾ ᱟᱹᱰᱤ ᱟᱹᱰᱤ ᱥᱟᱨᱦᱟᱣ ᱜᱚᱢᱠᱮ᱾ ᱟᱨ ᱟᱵᱚ ᱠᱚ ᱛᱟᱞᱟᱨᱮ ᱢᱮᱱᱟᱜ ᱠᱤᱱᱟ ᱱᱚᱵᱤᱱ ᱢᱩᱨᱢᱩ ᱜᱚᱢᱠᱮ ᱛᱟᱹᱠᱤᱱ, ᱨᱟᱡᱽᱱᱚᱜᱚᱨ ᱠᱷᱚᱱ ᱠᱤᱱ ᱥᱮᱴᱮᱨ ᱟᱠᱟᱱᱟ᱾ ᱛᱚ ᱩᱱᱠᱤᱱ ᱦᱚᱸ ᱨᱩᱱᱴᱟ ᱢᱟᱭᱤᱱᱥ ᱵᱤᱥᱚᱭ ᱛᱮ ᱟᱨ ᱵᱟᱝ ᱛᱮᱦᱮᱧ ᱡᱟᱦᱟᱸ ᱨᱟᱸᱜᱟᱣ ᱨᱮᱞᱤ ᱪᱟᱹᱞᱩ ᱟᱠᱟᱱᱟ, ᱚᱱᱟ ᱤᱫᱤ ᱛᱮ ᱢᱤᱫ ᱵᱟᱨ ᱯᱚᱫ ᱵᱚᱱ ᱠᱩᱞᱤ ᱠᱤᱱᱟ᱾ ᱜᱚᱢᱠᱮ ᱡᱚᱦᱟᱨ ᱜᱮ᱾ ᱡᱚᱦᱟᱨ, ᱡᱚᱦᱟᱨ᱾ ᱟᱪᱪᱷᱟ, ᱛᱮᱦᱮᱧ ᱡᱟᱦᱟᱸ ᱨᱟᱸᱜᱟᱣ ᱨᱮᱞᱤ ᱪᱟᱹᱞᱩ ᱟᱠᱟᱱᱟ ᱟᱨ ᱟᱹᱫᱤᱵᱟᱹᱥᱤ ᱪᱮᱛᱟᱱ ᱨᱮ ᱡᱟᱦᱟᱸ ᱛᱤᱱᱟᱹᱜ ᱱᱟᱦᱟᱪᱟᱨ ᱪᱟᱹᱞᱩᱜ ᱠᱟᱱᱟ, ᱱᱚᱣᱟ ᱤᱫᱤ ᱠᱟᱛᱮ ᱪᱮᱫ ᱵᱮᱱ ᱢᱮᱱᱟ? ᱟᱹᱰᱤ ᱟᱹᱰᱤ ᱥᱟᱨᱦᱟᱣ ᱛᱮᱦᱮᱧ ᱟᱹᱵᱤᱱᱟᱜ ᱱᱚᱣᱟ ᱥᱳᱥᱟᱞ ᱢᱤᱰᱤᱭᱟ ᱢᱟᱫᱽᱫᱷᱚᱢ ᱛᱮ ᱡᱮ ᱤᱱᱟᱹᱜ ᱢᱮᱱ ᱥᱟᱱᱟ ᱞᱤᱧᱟ ᱡᱮ ᱡᱟᱦᱟᱸ ᱛᱤᱱᱟᱹᱜ ᱜᱮ ᱥᱳᱥᱟᱱ ᱦᱩᱭ ᱠᱟᱱᱟ ᱟᱡᱟᱫ ᱵᱷᱟᱨᱚᱛ ᱨᱮ, ᱚᱱᱟ ᱥᱳᱥᱟᱱ ᱞᱟᱹᱜᱤᱫ ᱦᱚᱠᱫᱟᱨ ᱫᱚ ᱱᱚᱰᱮ ᱢᱟᱱᱩᱵᱟᱫ ᱥᱚᱨᱠᱟᱨ, ᱡᱟᱦᱟᱸ ᱵᱟᱢᱵᱲᱮ ᱥᱚᱨᱠᱟᱨ ᱵᱚᱱ ᱢᱮᱱᱮᱜᱼᱟ, ᱢᱟᱱᱩᱵᱟᱫ ᱥᱚᱨᱠᱟᱨ ᱫᱤᱭᱮ ᱠᱷᱟᱹᱛᱤᱨ ᱛᱮ ᱟᱹᱫᱤᱵᱟᱹᱥᱤ ᱟᱹᱰᱤᱜᱟᱱ ᱚᱫᱷᱤᱠᱟᱨ ᱢᱮᱱᱟᱜᱼᱟ᱾ ᱯᱷᱤᱯᱛᱷ ᱥᱤᱰᱩᱞ ᱨᱮ ᱢᱮᱱᱟᱜᱼᱟ, ᱡᱮ ᱯᱷᱤᱯᱛᱷ ᱥᱤᱰᱩᱞ ᱨᱮ ᱠᱞᱤᱭᱟᱨ ᱚᱞ ᱟᱠᱟᱱᱟ ᱡᱮ MLA, MP ᱟᱜ ᱠᱟᱹᱱᱩᱱ ᱫᱚ ᱥᱤᱰᱩᱞ ᱮᱨᱤᱭᱟ ᱨᱮ, ᱢᱟᱱᱮ ᱟᱹᱫᱤᱵᱟᱹᱥᱤ ᱵᱮᱞᱴ ᱨᱮ ᱰᱟᱭᱨᱮᱠᱴ ᱵᱟᱭ ᱞᱟᱹᱜᱩᱜᱼᱟ᱾ ᱚᱱᱟ ᱫᱚ ᱢᱟᱹᱡᱷᱤ ᱯᱟᱨᱜᱟᱱᱟ ᱵᱮᱵᱚᱥᱛᱷᱟ ᱦᱚᱲ ᱠᱚ ᱧᱮᱞᱟ, ᱟᱨ ᱠᱚ ᱧᱮᱞ ᱠᱟᱛᱮ ᱡᱩᱫᱤ ᱟᱠᱚ ᱞᱟᱹᱜᱤᱫ ᱯᱷᱤᱴᱟ, ᱮᱱᱠᱷᱟᱱ ᱠᱚ ᱤᱢᱯᱞᱤᱢᱮᱱᱴ ᱦᱚᱪᱚᱣᱟᱜᱼᱟ, ᱟᱨ ᱵᱟᱭ ᱯᱷᱤᱴ ᱠᱷᱟᱱ ᱠᱚ ᱚᱱᱟ ᱟᱱᱯᱷᱤᱴ ᱠᱟᱛᱮ ᱠᱚ ᱵᱷᱮᱡᱟ ᱨᱩᱣᱟᱹᱲ ᱠᱟᱜᱼᱟ᱾ ᱚᱱᱟ ᱞᱮᱠᱟᱱ ᱠᱟᱛᱷᱟ ᱛᱟᱦᱮᱸ ᱛᱩᱞᱩᱡ ᱦᱚᱸ ᱥᱚᱨᱠᱟᱨ ᱡᱟᱦᱟᱸ ᱱᱤᱛ ᱮ ᱠᱟᱹᱢᱤ ᱠᱟᱱᱟ, ᱛᱚ ᱚᱱᱟ ᱤᱫᱤ ᱠᱟᱛᱮ ᱪᱮᱫ ᱵᱮᱱ ᱢᱮᱱᱟ? ᱥᱚᱨᱠᱟᱨ ᱟᱡᱟᱜ ᱢᱚᱱᱳᱯᱚᱞᱤ ᱯᱟᱣᱟᱨ ᱪᱟᱞᱟᱣᱮᱫᱼᱟ, ᱟᱨ ᱟᱡᱟᱜ ᱚᱱᱟ ᱩᱲᱤᱥᱥᱟ ᱜᱚᱵᱷᱚᱨᱱᱢᱮᱱᱴ ᱟᱡᱟᱜ ᱥᱴᱮᱴ ᱨᱮᱱᱟᱜ ᱡᱟᱦᱟᱸ ᱨᱟᱡᱚᱥᱣᱚ ᱢᱮᱱᱮᱫᱼᱟ ᱡᱮ ᱠᱳᱢᱯᱟᱱᱤ ᱵᱟᱹᱭᱥᱟᱹᱣ ᱞᱮᱱᱠᱷᱟᱱ ᱨᱟᱡᱚᱥᱣᱚ ᱦᱤᱡᱩᱜᱼᱟ, ᱟᱫᱚ ᱱᱚᱰᱮ ᱟᱹᱫᱤᱵᱟᱹᱥᱤᱭᱟᱜ ᱡᱟᱢᱤᱱ ᱵᱟᱨᱜᱮᱱᱤᱝ ᱠᱟᱛᱮ ᱪᱮ ᱡᱟᱢᱤᱱ ᱠᱷᱚᱱᱟᱜ ᱵᱮᱫᱟᱠᱷᱟᱞ ᱠᱟᱛᱮ ᱢᱤᱫᱴᱤᱡ ᱦᱟᱹᱠᱩ ᱢᱤᱫᱴᱤᱡ ᱟᱦᱟᱨ ᱠᱷᱚᱱ ᱚᱰᱚᱠ ᱠᱟᱛᱮ ᱦᱟᱹᱠᱩᱢ ᱟᱹᱥᱩᱞᱮᱭᱟ, ᱚᱱᱟ ᱫᱚ ᱵᱟᱭ ᱦᱩᱭ ᱫᱟᱲᱮᱭᱟᱜᱼᱟ᱾ ᱢᱟᱱᱮ ᱦᱟᱹᱠᱩ ᱞᱮᱠᱟᱱ ᱠᱟᱛᱷᱟ ᱠᱟᱱᱟ ᱡᱮ ᱟᱹᱫᱤᱵᱟᱹᱥᱤ ᱦᱚᱸ ᱡᱟᱢᱤᱱ ᱠᱷᱚᱱᱮᱢ ᱵᱮᱫᱟᱠᱷᱟᱞ ᱞᱮᱠᱷᱟᱱ ᱟᱞᱮ ᱦᱚᱸ ᱵᱟᱞᱮ ᱛᱟᱦᱮᱸ ᱠᱮᱭᱟ᱾ ᱟᱫᱚ ᱥᱚᱨᱠᱟᱨ ᱢᱟ ᱦᱟᱸᱜ ᱢᱮᱱᱮᱫᱼᱟ ᱱᱚᱰᱮ ᱡᱩᱫᱤ ᱠᱟᱹᱨᱠᱷᱟᱱᱟ ᱵᱟᱹᱭᱥᱟᱹᱣᱟ ᱮᱱᱠᱷᱟᱱ ᱫᱚ ᱱᱚᱰᱮ ᱫᱚ ᱰᱮᱵᱷᱞᱚᱯᱢᱮᱱᱴ ᱦᱩᱭᱩᱜᱼᱟ, ᱟᱹᱫᱤᱵᱟᱹᱥᱤᱭᱟᱜ ᱰᱮᱵᱷᱞᱚᱯᱢᱮᱱᱴ ᱦᱤᱡᱩᱜᱼᱟ, ᱚᱱᱟ ᱤᱫᱤ ᱠᱟᱛᱮ ᱪᱮᱫ ᱵᱮᱱ ᱢᱮᱱᱟ? ᱱᱚᱰᱮ ᱟᱹᱫᱤᱵᱟᱹᱥᱤᱭᱟᱜ ᱰᱮᱵᱷᱞᱚᱯᱢᱮᱱᱴ ᱵᱟᱭ ᱦᱩᱭ ᱫᱟᱲᱮᱭᱟᱜᱼᱟ᱾ ᱪᱮᱠᱟᱛᱮ? ᱟᱞᱮ ᱚᱱᱟ ᱞᱟᱹᱭ ᱦᱚᱲ ᱵᱟᱹᱪᱩᱜ ᱞᱮᱭᱟ ᱡᱮ ᱥᱟᱱᱛᱟᱲ ᱞᱮᱠᱟ ᱢᱩᱰᱟᱹ ᱢᱟᱱᱮ ᱡᱟᱦᱟᱸ ᱛᱤᱱᱟᱹᱜ ᱜᱮ ᱟᱹᱫᱤᱵᱟᱹᱥᱤ ᱢᱮᱱᱟᱜ ᱞᱮᱭᱟ ᱵᱷᱟᱨᱚᱛ ᱫᱤᱥᱚᱢ ᱨᱮ, ᱟᱞᱮ ᱚᱱᱟ ᱞᱟᱹᱭ ᱦᱚᱲ ᱵᱟᱢ ᱵᱮᱱᱟᱣ ᱟᱠᱟᱫ ᱞᱮᱭᱟ᱾ ᱟᱞᱮ ᱚᱱᱟ ᱞᱟᱹᱭ ᱦᱚᱲ ᱵᱮᱱᱟᱣ ᱞᱮᱢ, ᱡᱮᱢᱚᱱ ᱠᱳᱢᱯᱟᱱᱤ ᱞᱮ ᱪᱟᱞᱟᱣ ᱫᱟᱲᱮᱭᱟᱜ ᱢᱟ, ᱟᱞᱮ ᱢᱮᱱᱮᱡᱽᱢᱮᱱᱴ ᱨᱮ ᱡᱚᱛᱚ ᱟᱨ ᱟᱞᱮ ᱞᱮ ᱛᱟᱦᱮᱱ ᱢᱟ ᱴᱚᱯ ᱴᱩ ᱵᱚᱴᱚᱢ, ᱮᱱᱠᱷᱟᱱ ᱟᱞᱮ ᱛᱮ ᱦᱟᱥᱟ ᱞᱮ ᱮᱢᱚᱜᱼᱟ ᱟᱨ ᱟᱞᱮ ᱛᱮᱞᱮ ᱥᱚᱧᱪᱟᱞᱤᱛ ᱚᱱᱟ ᱠᱳᱢᱯᱟᱱᱤ᱾ ᱟᱨ ᱟᱞᱮ ᱨᱚ ᱢᱮᱴᱮᱨᱤᱭᱟᱞ ᱵᱮᱱᱟᱣ ᱠᱟᱛᱮ ᱵᱮᱥ ᱞᱮ ᱵᱮᱱᱟᱣᱟ, ᱥᱴᱤᱞ ᱞᱮ ᱵᱮᱱᱟᱣᱟ, ᱟᱨ ᱞᱮ ᱟᱹᱠᱷᱨᱤᱧ ᱫᱟᱲᱮᱭᱟᱜᱼᱟ᱾ ᱚᱱᱟ ᱞᱟᱭᱤᱠ ᱵᱮᱱᱟᱣ ᱞᱮᱢ, ᱚᱱᱟ ᱵᱟᱫ ᱨᱮ ᱡᱟᱢᱤᱱ ᱫᱚ ᱟᱞᱮ ᱜᱮᱞᱮ ᱮᱢᱚᱜ ᱫᱚ ᱱᱟᱦᱟᱜ᱾ ᱟᱪᱪᱷᱟ, ᱱᱚᱣᱟ ᱡᱟᱦᱟᱸ ᱜᱚᱵᱷᱢᱮᱱᱴ ᱡᱟᱦᱟᱸᱭ ᱫᱟᱹᱵᱤᱭᱮᱫᱼᱟ ᱡᱮ ᱵᱟᱝᱟ, ᱢᱟᱱᱮ ᱵᱤᱥᱛᱤ ᱥᱟᱯᱳᱨᱴ ᱡᱟᱦᱟᱸᱭ ᱢᱮᱱᱟᱜ ᱠᱚᱣᱟ ᱨᱩᱱᱴᱟ ᱵᱮᱱᱟᱜ ᱢᱟ, ᱚᱱᱠᱟ ᱞᱮᱠᱟᱱ ᱠᱟᱛᱷᱟ ᱦᱚᱸ ᱟᱸᱡᱚᱢᱚᱜ ᱠᱟᱱᱟ, ᱛᱚ ᱱᱚᱣᱟ ᱤᱫᱤ ᱠᱟᱛᱮ ᱪᱮᱫ ᱵᱮᱱ ᱢᱮᱱᱟ? ᱱᱚᱣᱟ ᱫᱚ ᱴᱟᱠᱟ ᱯᱩᱭᱥᱟᱹ ᱨᱮᱱᱟᱜ ᱯᱟᱣᱟᱨ ᱛᱮ ᱜᱚᱵᱷᱚᱨᱱᱢᱮᱱᱴ ᱢᱮᱱᱮᱜᱼᱟ᱾ ᱴᱟᱠᱟ ᱯᱩᱭᱥᱟᱹ ᱯᱚᱨ ᱡᱟᱹᱥᱛᱤ ᱫᱤᱱ ᱵᱟᱭ ᱪᱟᱞᱟᱜᱼᱟ᱾ ᱡᱟᱦᱟᱸ ᱵᱚ ᱢᱮᱱᱟ ᱡᱮ ᱟᱹᱫᱤᱵᱟᱹᱥᱤ ᱪᱮᱫ ᱞᱟᱹᱜᱤᱫ ᱠᱚ ᱵᱤᱨᱳᱫᱷᱮᱜᱼᱟ ᱡᱟᱢᱤᱱ ᱠᱷᱟᱹᱛᱤᱨ, ᱡᱮ ᱟᱞᱮᱭᱟᱜ ᱠᱷᱟᱹᱛᱤᱭᱟᱱ ᱛᱟᱞᱮ ᱢᱮᱱᱟᱜᱼᱟ, ᱱᱤᱛᱚᱜ ᱠᱷᱟᱹᱛᱤᱭᱟᱱ ᱫᱷᱟᱨᱤ ᱠᱟᱱᱟᱞᱮ᱾ ᱦᱤᱡᱩᱜ ᱠᱟᱱ ᱥᱚᱢᱚᱭ ᱨᱮ ᱟᱢᱟᱜ ᱜᱮᱴ ᱯᱟᱥ ᱫᱷᱟᱹᱨᱤᱢ ᱵᱮᱱᱟᱣ ᱞᱮᱭᱟ᱾ ᱱᱩᱱᱟᱹᱜ ᱱᱟᱦᱟᱪᱟᱨ, ᱱᱩᱱᱟᱹᱜ ᱛᱟᱠᱞᱤᱯ ᱫᱚ ᱵᱟᱞᱮ ᱥᱟᱦᱟᱵᱟ᱾ ᱩᱲᱤᱥᱥᱟ ᱜᱚᱵᱷᱚᱨᱱᱢᱮᱱᱴ ᱥᱮ ᱵᱷᱟᱨᱚᱛ ᱥᱚᱨᱠᱟᱨ ᱫᱚ ᱯᱚᱞᱚᱥᱤ ᱜᱮ ᱚᱱᱟ ᱠᱟᱱᱟ ᱡᱮ ᱟᱹᱫᱤᱵᱟᱹᱥᱤ ᱵᱮᱞᱴ ᱨᱮ ᱠᱟᱨᱠᱷᱟᱱᱟ ᱵᱮᱱᱟᱣ ᱢᱮ, ᱰᱮᱢ ᱵᱮᱱᱟᱣ ᱢᱮ, ᱟᱨ ᱟᱹᱫᱤᱵᱟᱹᱥᱤ ᱠᱚ ᱵᱤᱥᱛᱷᱟᱯᱤᱛ ᱠᱚᱢᱮ, ᱟᱨ ᱟᱹᱫᱤᱵᱟᱹᱥᱤ ᱠᱷᱚᱛᱚᱢ ᱠᱚᱢᱮ᱾ ᱪᱮᱠᱟᱛᱮ ᱩᱱᱤ ᱯᱩᱨᱟᱹ ᱵᱷᱟᱨᱚᱛ ᱫᱤᱥᱚᱢ ᱦᱚᱲ ᱞᱟᱹᱜᱤᱫ ᱢᱤᱫᱴᱤᱡ ᱚᱫᱷᱤᱠᱟᱨ ᱢᱮᱱᱟᱜᱼᱟ, ᱟᱨ ᱟᱹᱫᱤᱵᱟᱹᱥᱤ ᱞᱟᱹᱜᱤᱫ ᱵᱤᱥᱮᱥ ᱚᱫᱷᱤᱠᱟᱨ ᱢᱮᱱᱟᱜᱼᱟ᱾ ᱮᱱᱠᱷᱟᱱ ᱵᱤᱥᱮᱥ ᱚᱫᱷᱤᱠᱟᱨ ᱠᱷᱚᱛᱚᱢ ᱞᱟᱹᱜᱤᱫ ᱱᱚᱣᱟ ᱫᱚ ᱵᱷᱟᱨᱚᱛ ᱥᱚᱨᱠᱟᱨ ᱥᱮ ᱩᱲᱤᱥᱥᱟ ᱥᱚᱨᱠᱟᱨᱟᱜ ᱯᱚᱞᱚᱥᱤ ᱠᱟᱱᱟ ᱛᱟᱭ᱾ ᱱᱚᱣᱟ ᱯᱚᱞᱚᱥᱤ ᱨᱮ ᱛᱮᱦᱮᱧ ᱡᱟᱦᱟᱸ ᱯᱨᱚᱛᱤᱵᱟᱫ ᱢᱟᱨᱪ ᱦᱩᱭᱱᱟ ᱟᱥᱮᱠᱟ ᱫᱣᱟᱨᱟ, ᱱᱚᱣᱟ ᱞᱟᱜᱟᱛᱟᱨ ᱡᱟᱹᱨᱤ ᱛᱟᱦᱮᱱ ᱜᱮᱭᱟ᱾ ᱱᱚᱝᱠᱟᱱ ᱠᱟᱛᱷᱟ ᱡᱩᱫᱤ ᱥᱚᱨᱠᱟᱨ ᱱᱟᱜᱟᱢ ᱨᱮᱦᱚᱸ ᱵᱟᱭ ᱟᱸᱡᱚᱢᱟ, ᱮᱱᱠᱷᱟᱱ ᱪᱮᱫ ᱯᱚᱫᱚᱠᱷᱮᱯ ᱵᱚᱱ ᱤᱫᱤᱭᱟ? ᱱᱚᱝᱠᱟ ᱥᱟᱹᱨᱤ ᱱᱟᱜᱟᱢ ᱨᱮᱦᱚᱸ ᱵᱟᱭ ᱟᱸᱡᱚᱢᱮᱫ ᱠᱷᱟᱱ ᱚᱱᱮ ᱦᱩᱞ, ᱥᱟᱱᱛᱟᱲ ᱥᱚᱢᱟᱡᱽ ᱨᱮ ᱥᱤᱫᱟᱹ ᱢᱮᱱᱟᱜᱼᱟ ᱡᱮ ᱥᱮᱫᱟᱭ ᱵᱷᱟᱨᱚᱛ ᱡᱚᱠᱷᱚᱱ ᱵᱟᱭ ᱟᱡᱟᱫ ᱞᱮᱱᱟ, ᱩᱱ ᱡᱚᱠᱷᱚᱱ ᱦᱩᱞ ᱞᱟᱜᱼᱟ ᱠᱚ, ᱠᱷᱟᱱ ᱦᱩᱞ ᱜᱮ ᱩᱯᱟᱹᱭ ᱢᱮᱱᱟᱜᱼᱟ᱾ ᱦᱩᱞ ᱟᱨ ᱡᱟᱱ ᱟᱱᱫᱳᱞᱚᱱ, ᱵᱤᱫᱽᱨᱳᱦᱚ ᱟᱱᱫᱳᱞᱚᱱ ᱫᱚ ᱵᱟᱭ ᱜᱟᱱᱚᱜᱼᱟ, ᱵᱤᱫᱽᱨᱳᱦᱚᱭᱟᱠᱚ, ᱟᱹᱫᱤᱵᱟᱹᱥᱤ ᱥᱚᱢᱟᱡᱽ ᱫᱚ ᱵᱤᱫᱽᱨᱳᱦᱚᱭᱟᱠᱚ, ᱵᱤᱫᱽᱨᱳᱦᱚ ᱜᱮ ᱞᱟᱥᱴ ᱩᱯᱟᱹᱭ ᱢᱮᱱᱟᱜᱼᱟ᱾ ᱥᱟᱱᱟᱢ ᱠᱚ ᱡᱚᱦᱟᱨ᱾ ᱛᱚ ᱟᱵᱚ ᱠᱚ ᱛᱟᱞᱟᱨᱮ ᱛᱮᱦᱮᱧ ᱦᱟᱸᱜ ᱫᱟᱥᱢᱟᱛ ᱜᱚᱢᱠᱮ ᱵᱮᱴᱟ ᱛᱟᱹᱠᱤᱱ ᱢᱮᱱᱟᱜ ᱠᱤᱱᱟ᱾ ᱛᱚ ᱨᱟᱸᱜᱟᱣ ᱨᱮᱞᱤ ᱨᱮ ᱦᱟᱸᱜ ᱠᱤᱱ ᱦᱮᱡ ᱥᱮᱴᱮᱨ ᱟᱠᱟᱱᱟ᱾ ᱛᱚ ᱱᱩᱠᱤᱱ ᱨᱟᱸᱜᱟᱣ ᱨᱮᱞᱤ ᱤᱫᱤ ᱠᱟᱛᱮᱫ ᱦᱟᱸᱜ ᱢᱤᱫ ᱵᱟᱨ ᱯᱚᱫ ᱵᱚᱱ ᱠᱩᱞᱤ ᱠᱤᱱᱟ᱾ ᱛᱚ ᱵᱮᱴᱟ ᱡᱚᱦᱟᱨ ᱜᱮ᱾ ᱡᱚᱦᱟᱨ ᱜᱮ᱾ ᱟᱹᱞᱤᱧ ᱜᱮ ᱫᱟᱥᱱᱟᱛᱷ ᱥᱚᱨᱮᱱ, ᱢᱟᱥᱟ ᱟᱨᱢᱤ ᱵᱟᱵᱚᱱᱜᱷᱟᱴᱤ ᱯᱨᱮᱥᱤᱰᱮᱱᱴ᱾ ᱤᱱᱟᱹ ᱠᱚ᱾ ᱛᱚ ᱛᱮᱦᱮᱧ ᱡᱟᱦᱟᱸ ᱱᱚᱣᱟ ᱨᱟᱸᱜᱟᱣ ᱨᱮᱞᱤ ᱦᱩᱭ ᱟᱠᱟᱱᱟ, ᱛᱚ ᱱᱚᱣᱟ ᱤᱫᱤ ᱠᱟᱛᱮ ᱪᱮᱫ ᱞᱮᱠᱟ ᱟᱹᱫᱤᱵᱟᱹᱥᱤ ᱪᱮᱛᱟᱱ ᱨᱮ ᱱᱟᱦᱟᱪᱟᱨ ᱦᱩᱭᱩᱜ ᱠᱟᱱᱟ ᱟᱨ ᱵᱟᱝ ᱵᱮᱥ ᱦᱩᱭᱩᱜ ᱠᱟᱱᱟ, ᱱᱚᱣᱟ ᱤᱫᱤ ᱠᱟᱛᱮ ᱢᱤᱫᱴᱟᱝ ᱡᱟᱦᱟᱸ ᱨᱩᱱᱴᱟ ᱯᱞᱟᱱᱴ ᱦᱟᱸᱜ ᱱᱚᱰᱮ ᱵᱟᱹᱭᱥᱟᱹᱣ ᱞᱟᱹᱜᱤᱫ ᱥᱚᱨᱠᱟᱨᱮ ᱨᱤᱠᱟᱹ ᱟᱠᱟᱫᱼᱟ, ᱛᱚ ᱚᱱᱟ ᱦᱟᱸᱜ ᱪᱮᱫ ᱞᱮᱠᱟ ᱵᱚᱱ ᱧᱮᱞᱮᱫᱼᱟ? ᱱᱚᱣᱟ ᱡᱟᱦᱟᱸ ᱟᱵᱚ ᱨᱩᱝᱴᱟ ᱯᱞᱟᱱᱴ ᱵᱟᱹᱭᱥᱟᱹᱜ ᱠᱟᱱᱟ, ᱡᱟᱦᱟᱸ ᱥᱮ ᱱᱟᱦᱟᱜ ᱠᱚ ᱥᱚᱨᱵᱷᱮ ᱧᱟᱢ ᱟᱠᱟᱫᱼᱟ, ᱠᱚᱱᱴᱟᱢᱚᱬᱤ, ᱤᱪᱟᱹᱜ ᱜᱷᱩᱴᱩ ᱟᱨ ᱰᱟᱱᱵᱩᱥ ᱮᱨᱤᱭᱟ ᱨᱮ᱾ ᱱᱚᱣᱟ ᱫᱚ ᱟᱵᱚ ᱥᱮᱫ ᱠᱷᱚᱱ ᱫᱚ ᱯᱩᱨᱟᱹ ᱵᱤᱨᱳᱫᱷ ᱜᱮ ᱦᱮᱱᱟᱜ ᱟᱠᱟᱫᱼᱟ᱾ ᱟᱨ ᱟᱵᱚᱣᱟᱜ ᱱᱚᱣᱟ ᱟᱹᱛᱩ ᱫᱤᱥᱚᱢ ᱨᱮ ᱟᱨ ᱵᱟᱝ ᱪᱟᱥᱵᱟᱥ ᱡᱟᱭᱜᱟ ᱨᱮᱫᱚ ᱯᱷᱮᱠᱴᱨᱤ ᱫᱚ ᱱᱟᱦᱟᱜ ᱵᱟᱵᱚᱱ ᱵᱟᱹᱭᱥᱟᱹᱣ ᱦᱚᱪᱚᱣᱟᱜ᱾ ᱡᱮ ᱠᱷᱟᱹᱞᱤ ᱱᱤᱭᱟᱹ ᱵᱟᱨᱭᱟ ᱯᱮᱭᱟ ᱟᱹᱛᱩ ᱥᱩᱢᱩᱝ ᱠᱟᱛᱷᱟ ᱫᱚ ᱵᱟᱝ ᱠᱟᱱᱟ, ᱱᱟᱛᱮ ᱠᱩᱞᱟᱹᱭᱵᱤᱨᱟᱹ ᱪᱮᱛᱟᱱ ᱨᱮ ᱟᱨ ᱱᱟᱛᱮ ᱞᱩᱥᱟᱹᱰᱤ ᱪᱮᱛᱟᱱ ᱨᱮ ᱟᱨ ᱱᱟᱛᱮ ᱡᱟᱦᱟᱸ ᱛᱟᱵᱚᱱ ᱵᱷᱟᱞᱩᱵᱟᱥᱟ ᱡᱤᱯᱤ ᱪᱮᱛᱟᱱ ᱨᱮ ᱟᱨ ᱵᱟᱝ ᱱᱟᱜᱽᱵᱚᱱ ᱮᱨᱤᱭᱟ ᱨᱮᱦᱚᱸ ᱡᱟᱦᱟᱸ ᱱᱚᱡᱚᱨ ᱥᱚᱨᱠᱟᱨᱮ ᱮᱢᱮᱜᱼᱟ, ᱚᱱᱟ ᱤᱫᱤ ᱠᱟᱛᱮᱫ ᱦᱚᱸ ᱟᱵᱚᱣᱟᱜ ᱵᱤᱨᱳᱫᱷ ᱦᱮᱱᱟᱜ ᱟᱠᱟᱫᱼᱟ ᱱᱟᱦᱟᱜ᱾ ᱟᱫᱚ ᱱᱚᱣᱟ ᱡᱟᱦᱟᱸ ᱨᱩᱝᱴᱟ ᱤᱫᱤ ᱠᱟᱛᱮᱫ ᱢᱤᱫ ᱯᱚᱞᱞᱤ ᱥᱚᱵᱷᱟ ᱦᱩᱭ ᱞᱮᱱᱟ ᱟᱵᱚ ᱠᱟᱱᱴᱟᱵᱚᱱᱤ ᱟᱹᱛᱩ ᱨᱮ, ᱚᱱᱟ ᱯᱚᱞᱞᱤ ᱥᱚᱵᱷᱟ ᱫᱚ ᱥᱚᱨᱠᱟᱨ ᱟᱡᱟᱜ ᱡᱳᱨ ᱡᱚᱵᱚᱨᱫᱚᱥ ᱵᱚᱲᱚᱯᱩᱨᱵᱚᱠ ᱟᱡ ᱥᱚᱯᱚᱠᱠᱷᱚ ᱨᱮ ᱤᱫᱤ ᱥᱟᱱᱟ ᱠᱮᱫᱮᱭᱟ᱾ ᱠᱤᱱᱛᱩ ᱚᱸᱰᱮᱱ ᱠᱚ ᱟᱹᱛᱩ ᱦᱚᱲ ᱟᱨ ᱵᱟᱝ ᱟᱹᱫᱤᱵᱟᱹᱥᱤ ᱦᱚᱲ ᱫᱚ ᱚᱱᱟ ᱯᱷᱮᱠᱴᱨᱤ ᱫᱚ ᱵᱟᱠᱚ ᱠᱷᱚᱡᱚᱜ ᱠᱟᱱᱟ᱾ ᱪᱮᱫᱟᱜ ᱥᱮ ᱟᱵᱚᱨᱮᱱ ᱟᱹᱫᱤᱵᱟᱹᱥᱤ ᱦᱚᱲ ᱫᱚ ᱥᱤᱫᱷᱟᱹ ᱵᱮᱞᱪᱟ ᱠᱚ ᱴᱷᱮᱞᱟᱣᱟ ᱟᱨ ᱵᱟᱠᱷᱟᱱ ᱦᱟᱺᱰᱤ ᱠᱚ ᱟᱹᱠᱷᱨᱤᱧᱟ, ᱤᱱᱟᱹ ᱜᱮᱠᱚ ᱜᱟᱱᱚᱜᱼᱟ᱾ ᱟᱵᱚᱣᱟᱜ ᱮᱡᱩᱠᱮᱥᱚᱱ ᱵᱟᱹᱪᱩᱜ ᱟᱠᱟᱫ ᱱᱤᱛᱚᱜ ᱫᱷᱟᱹᱨᱤᱡ ᱛᱮ, ᱡᱟᱦᱟᱸ ᱥᱮ ᱵᱤᱴᱮᱠ ᱨᱮ ᱵᱟᱹᱱᱩᱜ ᱟᱠᱟᱫ ᱠᱚᱣᱟ ᱟᱹᱛᱩ ᱟᱹᱛᱩ ᱨᱮ ᱵᱟᱝ, ᱟᱨ ᱚᱲᱟᱜ ᱚᱲᱟᱜ ᱨᱮ ᱱᱤᱛᱚᱜ ᱫᱷᱟᱹᱨᱤᱡ ᱦᱚᱸ ᱵᱤᱴᱮᱠ ᱜᱤᱫᱽᱨᱟᱹ ᱵᱟᱹᱪᱩᱜ ᱠᱚᱣᱟ᱾ ᱟᱨ ᱚᱠᱟ ᱨᱮ ᱱᱟᱦᱟᱜ ᱟᱵᱚ ᱞᱳᱠᱟᱞ ᱜᱤᱫᱽᱨᱟᱹ ᱱᱚᱣᱟ ᱯᱷᱮᱠᱴᱨᱤ ᱨᱮ ᱱᱤᱡᱩᱠᱛᱤ ᱮᱢᱟ ᱵᱚᱱᱟ? ᱚᱱᱟ ᱫᱚ ᱟᱵᱚ ᱯᱨᱚᱞᱳᱵᱷᱚᱱ ᱠᱚ ᱫᱮᱠᱷᱟᱣᱮᱫ ᱵᱚᱱᱟ ᱟᱨ ᱟᱵᱚ ᱵᱷᱤᱴᱟᱢᱟᱹᱴᱤ ᱠᱷᱚᱱ ᱠᱚ ᱥᱟᱦᱟ ᱵᱚᱱᱟ ᱟᱨ ᱤᱱᱟᱹ ᱯᱚᱨᱮ ᱟᱵᱚ ᱫᱚ ᱡᱟᱡᱟᱵᱚᱨᱚ ᱡᱤᱵᱚᱱ ᱡᱟᱯᱚᱱ ᱦᱩᱭ ᱟᱵᱚᱱᱟ᱾ ᱛᱚ, ᱱᱚᱝᱠᱟ ᱦᱚᱸ ᱟᱸᱡᱚᱢᱚᱜ ᱠᱟᱱᱟ, ᱜᱚᱵᱷᱢᱮᱱᱴ ᱡᱟᱦᱟᱸᱭ ᱫᱟᱹᱵᱤᱭᱮᱫᱼᱟ ᱡᱮ ᱟᱹᱫᱤᱵᱟᱹᱥᱤ ᱠᱚᱣᱟᱜ ᱰᱮᱵᱷᱞᱚᱯᱢᱮᱱᱴ ᱦᱩᱭᱩᱜᱼᱟ ᱱᱚᱰᱮ ᱡᱟᱦᱟᱸ ᱨᱩᱱᱴᱟ ᱯᱞᱟᱱᱴ ᱵᱟᱹᱭᱥᱟᱹᱣ ᱞᱮᱱᱠᱷᱟᱱ, ᱛᱚ ᱚᱱᱟ ᱤᱫᱤ ᱠᱟᱛᱮ ᱪᱮᱫ ᱵᱤᱱ ᱢᱮᱱᱟ? ᱟᱨ ᱰᱮᱵᱷᱞᱚᱯᱢᱮᱱᱴ ᱡᱩᱫᱤ ᱥᱟᱱᱟᱭ ᱠᱟᱱᱟ ᱟᱹᱫᱤᱵᱟᱹᱥᱤᱭᱟᱜ, ᱛᱚ ᱠᱩᱨᱥᱤ ᱪᱮᱛᱟᱱ ᱛᱮ ᱰᱮᱵᱷᱞᱚᱯᱢᱮᱱᱴ ᱢᱟᱭ, ᱥᱟᱥᱛᱷᱚ ᱪᱮᱛᱟᱱ ᱛᱮ ᱰᱮᱵᱷᱞᱚᱯᱢᱮᱱᱴ ᱢᱟᱭ, ᱚᱱᱟ ᱥᱟᱶᱛᱮ ᱮᱡᱩᱠᱮᱥᱚᱱ ᱰᱤᱯᱟᱨᱴᱢᱮᱱᱴ ᱪᱮᱛᱟᱱ ᱛᱮ ᱰᱮᱵᱷᱞᱚᱯᱢᱮᱱᱴ ᱦᱩᱭᱩᱜ ᱫᱚᱨᱠᱟᱨ ᱟᱹᱫᱤᱵᱟᱹᱥᱤᱭᱟᱜ, ᱛᱚᱵᱮ ᱮᱱᱟᱝ ᱟᱹᱫᱤᱵᱟᱹᱥᱤᱭᱟᱜ ᱩᱛᱱᱟᱹᱣ ᱦᱩᱭᱩᱜᱼᱟ᱾ ᱟᱨ ᱯᱷᱮᱠᱴᱨᱤ ᱟᱛᱮᱫ ᱫᱚ ᱛᱤᱥ ᱦᱚᱸ ᱟᱹᱫᱤᱵᱟᱹᱥᱤ ᱵᱟᱠᱚ ᱩᱱᱱᱚᱛᱤ ᱫᱟᱲᱮᱭᱟᱜᱼᱟ᱾ ᱛᱚ, ᱟᱹᱰᱤ ᱟᱹᱰᱤ ᱥᱟᱨᱦᱟᱣ ᱜᱚᱢᱠᱮ, ᱟᱹᱵᱤᱱ ᱥᱟᱶ ᱧᱟᱯᱟᱢ ᱠᱟᱛᱮᱫ᱾ ᱥᱟᱨᱦᱟᱣ ᱜᱮ᱾ ᱚᱱᱟ ᱥᱟᱶᱛᱮ ᱤᱱᱟᱹ ᱦᱤᱞᱳᱜ ᱠᱟᱱᱴᱟᱵᱚᱱᱤ ᱨᱮᱱᱟᱜ ᱡᱟᱦᱟᱸ ᱜᱷᱚᱴᱚᱱᱟ ᱦᱟᱸᱜ ᱦᱩᱭ ᱞᱮᱱᱟ, ᱟᱵᱚᱨᱮᱱ ᱥᱟᱢᱵᱟᱫᱤᱠ ᱪᱮᱛᱟᱱ ᱛᱮᱦᱚᱸ ᱯᱩᱞᱤᱥ ᱯᱨᱚᱥᱟᱥᱚᱱ ᱵᱚᱲᱚᱯᱩᱨᱵᱚᱠ ᱞᱟᱜᱟᱣ ᱠᱟᱛᱮ ᱢᱚᱨᱰᱟᱨ, ᱮᱴᱮᱢᱯᱴ ᱴᱩ ᱢᱚᱨᱰᱟᱨ ᱦᱩᱭ ᱞᱮᱱᱟ, ᱡᱟᱦᱟᱸ ᱥᱮ ᱩᱱᱠᱤᱱ ᱫᱚ ᱦᱩᱱᱟᱹᱝ ᱫᱩᱨᱵᱚᱞ ᱫᱷᱟᱨᱟ ᱵᱟᱹᱨᱭᱟᱹᱲ ᱵᱟᱹᱵᱩ ᱡᱟᱦᱟᱸ ᱴᱨᱟᱭᱤᱵᱽ ᱴᱤᱵᱷᱤ ᱨᱤᱯᱳᱨᱴᱟᱨ ᱠᱤᱱ ᱛᱟᱦᱮᱸ ᱞᱮᱱᱟ, ᱩᱱᱠᱤᱱ ᱡᱩᱫᱤ ᱰᱟᱸᱴ ᱢᱚᱴ ᱛᱟᱜᱽᱲᱟ ᱫᱷᱟᱨᱟ ᱵᱟᱹᱠᱤᱱ ᱛᱟᱦᱮᱸ ᱠᱚᱜᱼᱟ, ᱮᱱᱠᱷᱟᱱ ᱦᱚᱭᱛᱳ ᱟᱹᱠᱤᱱ ᱚᱸᱰᱮ ᱜᱮᱠᱚ ᱫᱟᱞ ᱜᱚᱡ ᱠᱮᱫ ᱠᱤᱱᱟ᱾ ᱰᱟᱸᱴ ᱢᱚᱴ ᱠᱤᱱ ᱛᱟᱦᱮᱸ ᱞᱮᱱ ᱤᱫᱤ ᱠᱟᱛᱮ ᱡᱟᱦᱟᱸ ᱛᱤᱱᱟᱹᱜ ᱱᱚᱣᱟ 1-2 ᱞᱤᱴᱟᱨ ᱢᱟᱭᱟᱝ ᱚᱰᱚᱠᱮᱱ ᱨᱮᱦᱚᱸ ᱡᱷᱚᱨᱚ ᱡᱷᱚᱨᱚ ᱞᱤᱸᱡᱤ ᱦᱮᱡ ᱮᱱᱟ ᱵᱞᱚᱠ ᱠᱷᱚᱱ ᱱᱚᱰᱮ ᱦᱚᱥᱯᱤᱴᱟᱞ ᱫᱷᱟᱹᱨᱤᱡ᱾ ᱟᱨ ᱵᱟᱝ ᱟᱹᱠᱤᱱᱟᱜ ᱰᱨᱮᱥ ᱨᱮᱦᱚᱸ ᱵᱚᱱ ᱧᱮᱞ ᱞᱮᱜᱼᱟ ᱡᱟᱦᱟᱸ ᱦᱤᱥᱟᱹᱵ ᱛᱮ ᱢᱟᱭᱟᱝ ᱞᱮᱱᱟ᱾ ᱛᱚ ᱤᱱᱠᱟᱹᱱ ᱫᱩᱨᱵᱚᱞ ᱫᱷᱟᱨᱟ ᱦᱚᱲ ᱫᱚ ᱦᱩᱱᱟᱹᱝ ᱚᱸᱰᱮ ᱜᱮ ᱥᱯᱚᱴ ᱰᱮᱛᱷ ᱮ ᱢᱟᱨᱟᱣ ᱠᱮᱭᱟ᱾ ᱛᱚ ᱚᱱᱟ ᱤᱫᱤ ᱠᱟᱛᱮ ᱯᱩᱞᱤᱥ ᱯᱨᱚᱥᱟᱥᱚᱱ ᱮᱜᱮᱱᱥᱴ ᱨᱮᱦᱚᱸ ᱮᱥᱯᱤ ᱴᱷᱮᱱ ᱰᱟᱭᱨᱮᱠᱴ ᱵᱚᱱ ᱮᱢ ᱟᱠᱟᱫᱼᱟ ᱱᱟᱦᱟᱜ ᱮᱯᱷᱟᱭᱟᱨ᱾ ᱛᱚ ᱱᱤᱛᱚᱜ ᱫᱷᱟᱹᱨᱤᱡ ᱠᱟᱨᱡᱚ ᱠᱷᱚᱱ ᱵᱟᱠᱚ ᱦᱟᱛᱟᱣ ᱟᱠᱟᱫᱼᱟ᱾ ᱱᱚᱣᱟ ᱤᱫᱤ ᱠᱟᱛᱮ ᱟᱜᱟᱢᱤ ᱵᱷᱚᱵᱤᱥᱥᱚᱛ ᱟᱨ ᱵᱟᱝ ᱱᱚᱜᱼᱚᱭ ᱥᱩᱨ ᱫᱤᱱ ᱨᱮᱜᱮ ᱱᱟᱦᱟᱜ ᱢᱚᱭᱩᱨᱵᱷᱚᱸᱡᱽ ᱵᱚᱱ ᱵᱚᱸᱫᱟ ᱢᱮᱱᱛᱮ ᱥᱟᱱᱟᱢ ᱟᱹᱫᱤᱵᱟᱹᱥᱤ ᱥᱚᱝᱜᱚᱴᱷᱚᱱ ᱟᱨ ᱵᱟᱝ ᱟᱥᱮᱠᱟ, ᱯᱮᱥᱟ ᱟᱨ ᱥᱮᱸᱜᱮᱞ ᱚᱵᱷᱤᱡᱟᱱ, ᱢᱟᱥᱟ ᱟᱨᱢᱤ, ᱢᱟᱥᱟ ᱡᱟᱦᱟᱸ ᱜᱮ ᱦᱮᱱᱟᱜ ᱟᱠᱟᱫ ᱵᱚᱱ ᱥᱚᱝᱜᱚᱴᱷᱚᱱ, ᱡᱮᱛᱮ ᱱᱚᱣᱟ ᱫᱩᱠ ᱵᱮᱲᱟ ᱨᱮ ᱫᱚ ᱢᱤᱫ ᱠᱟᱛᱮᱫ ᱜᱮ ᱟᱵᱚᱣᱟᱜ ᱨᱮᱱ ᱥᱟᱢᱵᱟᱫᱤᱠ ᱪᱮᱛᱟᱱ ᱛᱮ ᱡᱟᱦᱟᱸ ᱚᱛᱛᱟᱪᱟᱨ ᱦᱩᱭ ᱟᱠᱟᱱ ᱟᱨ ᱵᱟᱝ ᱟᱵᱚᱨᱮᱱ ᱠᱟᱱᱴᱟᱵᱚᱱᱤ ᱟᱹᱛᱩ ᱪᱮᱛᱟᱱ ᱨᱮᱱ ᱡᱟᱦᱟᱸ ᱜᱮ ᱠᱩᱲᱤ ᱦᱚᱯᱚᱱ ᱪᱮᱛᱟᱱ ᱨᱮ ᱚᱛᱛᱟᱪᱟᱨ ᱦᱩᱭ ᱟᱠᱟᱱᱟ, ᱱᱚᱣᱟ ᱤᱫᱤ ᱠᱟᱛᱮ ᱥᱚᱨᱠᱟᱨ ᱡᱩᱫᱤ ᱩᱱᱠᱩ ᱫᱳᱥᱤ ᱪᱮᱛᱟᱱ ᱛᱮ ᱫᱩᱨᱛᱚ ᱠᱟᱨᱡᱟᱱᱩᱥᱴᱷᱟᱱ ᱵᱟᱭ ᱦᱟᱛᱟᱣᱟ, ᱮᱱᱠᱷᱟᱱ ᱢᱚᱭᱩᱨᱵᱷᱚᱸᱡᱽ ᱵᱚᱱᱫᱷ ᱱᱤᱦᱟᱹᱛᱤ ᱱᱟᱦᱟᱜ ᱰᱟᱠᱨᱟᱜ ᱠᱟᱱᱟ᱾ ᱟᱨ ᱚᱱᱟᱨᱮ ᱥᱟᱱᱟᱢ ᱟᱹᱛᱩ ᱠᱷᱚᱱ ᱜᱚᱲᱚ ᱵᱚᱱ ᱮᱢᱚᱜᱼᱟ ᱛᱮᱦᱮᱧᱟᱜ ᱱᱚᱣᱟ ᱨᱟᱞᱤ ᱞᱮᱠᱟᱜᱮ᱾ ᱟᱪᱪᱷᱟ, ᱫᱟᱥᱢᱟᱥ ᱵᱟᱹᱵᱩ, ᱱᱚᱝᱠᱟ ᱦᱚᱸ ᱟᱸᱡᱚᱢᱚᱜ ᱠᱟᱱᱟ, ᱦᱚ ᱥᱟᱱᱛᱟᱲ ᱱᱤᱭᱩᱡᱽ ᱡᱟᱦᱟᱸᱭ ᱟᱵᱚ ᱨᱚᱢᱮᱥ ᱵᱮᱴᱟ ᱛᱟᱹᱠᱤᱱ ᱢᱮᱱᱟᱜ ᱠᱤᱱᱟ, ᱩᱱᱠᱤᱱ ᱦᱚᱸ ᱫᱷᱚᱢᱠᱟᱣ ᱦᱮᱡ ᱞᱮᱱᱟ, ᱛᱚ ᱚᱱᱟ ᱤᱫᱤ ᱠᱟᱛᱮ ᱪᱮᱫ ᱞᱮᱠᱟ ᱵᱤᱱ ᱢᱮᱱᱟ? ᱱᱚᱣᱟ ᱡᱟᱦᱟᱸ ᱟᱵᱚᱨᱮᱱ ᱟᱹᱫᱤᱵᱟᱹᱥᱤ ᱨᱤᱯᱳᱨᱴᱟᱨ ᱪᱮᱛᱟᱱ ᱛᱮ ᱟᱵᱚᱨᱮᱱ ᱟᱹᱫᱤᱵᱟᱹᱥᱤ ᱨᱤᱱ ᱪᱟᱢᱪᱟ ᱟᱨ ᱵᱟᱝ ᱵᱤᱰᱤᱳ ᱨᱤᱱ ᱡᱟᱦᱟᱸ ᱱᱟᱦᱟᱜ ᱜᱩᱱᱰᱟ ᱠᱚ ᱥᱟᱡᱟᱜ ᱠᱟᱱᱟ ᱛᱟᱵᱚᱱ, ᱟᱵᱚᱣᱟᱜ ᱦᱚᱠ ᱞᱟᱹᱜᱤᱫ ᱥᱟᱨᱟ ᱜᱷᱟᱱᱮ ᱜᱮ ᱟᱵᱚᱨᱮᱱ ᱡᱟᱦᱟᱸ ᱱᱟᱦᱟᱜ ᱦᱮᱱᱟᱜ ᱟᱠᱟᱫ ᱠᱚ ᱢᱤᱰᱤᱭᱟ, ᱴᱨᱟᱭᱤᱵᱽ ᱴᱤᱵᱷᱤ ᱦᱩᱭᱮᱱ ᱟᱨ ᱵᱟᱝ ᱱᱚᱣᱟ ᱣᱮᱵᱽ ᱪᱮᱱᱮᱞ ᱠᱚ ᱦᱩᱭᱮᱱ, ᱱᱩᱠᱩ ᱠᱚ ᱪᱮᱛᱟᱱ ᱨᱮ ᱟᱵᱚᱨᱮᱱ ᱦᱚᱲ ᱜᱮ ᱱᱚᱜᱼᱚ ᱱᱚᱝᱠᱟ ᱡᱩᱫᱤ ᱵᱚᱱ ᱜᱩᱱᱰᱟ ᱜᱟᱨᱫᱤᱭᱮᱜᱼᱟ, ᱮᱱᱠᱷᱟᱱ ᱟᱜᱟᱢᱤ ᱵᱷᱚᱵᱤᱥᱥᱚᱛ ᱟᱯᱮ ᱠᱚ ᱴᱷᱟᱹᱣᱠᱟᱹ ᱞᱮ ᱴᱷᱤᱠᱟᱹᱭᱮᱫ ᱯᱮᱭᱟ᱾ ᱟᱨ ᱩᱱᱠᱩ ᱪᱮᱛᱟᱱ ᱨᱮ ᱟᱨ ᱵᱟᱝ ᱟᱵᱚ ᱟᱹᱫᱤᱵᱟᱹᱥᱤ ᱪᱮᱛᱟᱱ ᱨᱮ ᱱᱚᱣᱟ ᱨᱩᱝᱴᱟ ᱤᱫᱤ ᱠᱟᱛᱮ ᱡᱩᱫᱤ ᱜᱩᱱᱰᱟ ᱯᱮ ᱥᱟᱡᱟᱣᱟ, ᱮᱱᱠᱷᱟᱱ ᱤᱱᱟᱹᱜ ᱫᱚ ᱴᱷᱤᱠᱟᱹ ᱠᱟᱜ ᱢᱟ, ᱡᱮᱛᱮ ᱚᱲᱟᱜ ᱨᱮ ᱟᱜᱼᱥᱟᱨ, ᱠᱟᱹᱯᱤ, ᱵᱩᱰᱤᱭᱟᱹ, ᱫᱟᱛᱨᱚᱢ, ᱴᱟᱸᱜᱟ ᱡᱮᱛᱮᱭᱟᱜ ᱦᱮᱱᱟᱜ ᱟᱠᱟᱫᱼᱟ᱾ ᱟᱯᱮ ᱜᱩᱱᱰᱟ ᱯᱮ ᱥᱟᱡᱟᱜ ᱠᱟᱱᱟ, ᱢᱟᱱᱮ ᱟᱞᱮ ᱫᱚ ᱯᱩᱨᱟᱹ ᱵᱤᱨ ᱞᱮ ᱥᱟᱡᱟᱜᱼᱟ᱾ ᱟᱨ ᱱᱚᱣᱟ ᱵᱤᱨ ᱥᱟᱡᱟᱣ ᱨᱮᱫᱚ ᱡᱮ ᱟᱹᱞᱤᱧ ᱥᱩᱢᱩᱝ ᱦᱮᱱᱟᱜ ᱞᱤᱧᱟ, ᱚᱱᱠᱟ ᱠᱟᱛᱷᱟ ᱫᱚ ᱵᱟᱝ ᱠᱟᱱᱟ᱾ ᱛᱮᱦᱮᱧ ᱡᱟᱦᱟᱸ ᱜᱮᱵᱚᱱ ᱦᱮᱡ ᱞᱮᱱ ᱱᱚᱣᱟ ᱨᱟᱞᱤ ᱨᱮ, ᱱᱩᱠᱩ ᱡᱮᱛᱮ ᱠᱚ ᱦᱩᱭᱩᱜ ᱠᱟᱱᱟ ᱟᱵᱚᱨᱮᱱ ᱵᱤᱨ᱾ ᱟᱨ ᱱᱩᱠᱩ ᱵᱤᱨ ᱴᱷᱮᱱ ᱟᱯᱮ ᱡᱟᱦᱟᱸ ᱜᱩᱱᱰᱟ ᱯᱮ ᱥᱟᱡᱟᱜ ᱠᱟᱱᱟ, ᱟᱯᱮ ᱥᱟᱢᱵᱲᱟᱜ ᱯᱮ᱾ ᱚᱲᱟᱜ ᱵᱚᱞᱚ ᱵᱚᱞᱚ ᱠᱟᱛᱮ ᱢᱤᱫᱴᱟᱝ ᱢᱤᱫᱴᱟᱝ ᱛᱮᱞᱮ ᱴᱷᱚᱠᱟᱣ ᱯᱮᱭᱟ ᱱᱟᱦᱟᱜ, ᱤᱱᱟᱹᱜ ᱴᱷᱤᱠᱟᱹ ᱠᱟᱜ ᱯᱮ᱾ ᱟᱹᱫᱤᱵᱟᱹᱥᱤ ᱨᱤᱯᱳᱨᱴᱟᱨ ᱪᱮᱛᱟᱱ ᱛᱮ ᱫᱷᱚᱢᱚᱠ ᱟᱞᱚ ᱯᱮ ᱮᱢᱟ᱾ ᱱᱤᱭᱟᱹ ᱜᱮ ᱟᱹᱞᱤᱧᱟᱜ ᱞᱟᱥᱴ ᱰᱤᱥᱤᱥᱚᱱ᱾ ᱪᱟᱦᱮ ᱟᱯᱮ ᱪᱤᱱᱦᱟᱹᱯ ᱠᱚᱯᱮ ᱦᱩᱭᱮᱱ ᱟᱨ ᱵᱟᱝ ᱪᱤᱱᱦᱟᱹᱯ ᱠᱚᱯᱮ ᱦᱩᱭᱮᱱ, ᱱᱚᱣᱟ ᱵᱷᱤᱰᱤᱭᱳ ᱢᱟᱫᱽᱫᱷᱚᱢ ᱛᱮ ᱡᱩᱫᱤ ᱟᱯᱮ ᱯᱮ ᱧᱮᱞᱮᱜᱼᱟ, ᱟᱨ ᱥᱟᱢᱵᱲᱟᱜ ᱯᱮ᱾ ᱟᱨ ᱡᱩᱫᱤ ᱟᱨᱦᱚᱸ ᱡᱟᱹᱥᱛᱤ ᱜᱩᱱᱰᱟᱜᱤᱨᱤ ᱯᱮ ᱫᱮᱠᱷᱟᱣᱮᱜᱼᱟ, ᱟᱹᱞᱤᱧ ᱴᱷᱮᱱ ᱦᱚᱸᱯᱮ ᱥᱮᱱ ᱫᱟᱲᱮᱭᱟᱜᱼᱟ᱾ ᱤᱱᱟᱹ ᱯᱚᱨᱮ ᱢᱟᱲᱟᱝ ᱥᱮᱫ ᱠᱟᱹᱢᱤ ᱦᱚᱨᱟ ᱯᱮ ᱧᱮᱞ ᱫᱟᱲᱮᱭᱟᱜᱼᱟ ᱱᱟᱦᱟᱜ᱾ ᱫᱟᱥᱢᱟᱛ ᱥᱚᱨᱮᱱᱮ ᱞᱟᱹᱭᱮᱜᱼᱟ, ᱢᱟᱥᱟ ᱟᱨᱢᱤ ᱵᱟᱵᱚᱱ ᱜᱷᱟᱴᱤ ᱯᱨᱮᱥᱤᱰᱮᱱᱴ᱾ ᱤᱱᱟᱹᱜ ᱜᱮ ᱢᱮᱱ ᱠᱟᱛᱮ ᱟᱹᱞᱤᱧ ᱯᱟᱦᱴᱟ ᱥᱮᱫ ᱠᱷᱚᱱ ᱟᱹᱰᱤ ᱟᱹᱰᱤ ᱥᱟᱨᱦᱟᱣ᱾